ᱡᱚᱦᱟᱨ ᱜᱮ ᱥᱟᱱᱟᱢ ᱠᱚ᱾ ᱥᱟᱱᱛᱟᱲᱤ ᱟᱲᱟᱝ ᱯᱟᱦᱴᱟ ᱠᱷᱚᱱ ᱤᱧ ᱜᱮ ᱟᱵᱮᱱ ᱠᱩᱞᱤ ᱥᱚᱨᱮᱱ᱾ ᱛᱮᱦᱮᱧᱟᱜ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱟᱸᱡᱚᱢ ᱦᱚᱪᱚ ᱯᱮ ᱛᱟᱵᱚᱱᱟ ᱢᱤᱫᱴᱟᱝ ᱦᱩᱰᱤᱧ ᱠᱟᱹᱦᱱᱤ᱾ ᱠᱟᱹᱦᱱᱤ ᱨᱮᱱᱟᱜ ᱧᱩᱛᱩᱢ ᱢᱤᱫ ᱴᱷᱚᱯ ᱫᱩᱞᱟᱹᱲ ᱨᱟᱥᱟ᱾ ᱚᱞ ᱟᱠᱟᱫᱟᱭ ᱚᱱᱚᱞᱤᱭᱟᱹ ᱢᱟᱹᱱ ᱯᱚᱨᱚᱢᱮᱥᱣᱚᱨ ᱢᱩᱨᱢᱩ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱢᱟ ᱮᱱᱠᱷᱟᱱ ᱢᱤᱫ ᱢᱚᱱᱮᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱦᱩᱰᱤᱧ ᱠᱟᱹᱦᱱᱤ, ᱢᱤᱫ ᱴᱷᱚᱯ ᱫᱩᱞᱟᱹᱲ ᱨᱟᱥᱟ᱾ ᱢᱤᱫ ᱥᱮᱨᱢᱟ ᱢᱟᱲᱟᱝ ᱢᱤᱨᱩ ᱢᱟᱱᱰᱤ ᱡᱮ ᱦᱤᱞᱳᱜ ᱴᱟᱭᱯᱤᱥᱴ ᱯᱳᱥᱴ ᱨᱮ ᱟᱞᱮᱭᱟᱜ ᱚᱯᱷᱤᱥ ᱨᱮ ᱡᱚᱭᱮᱱ ᱠᱮᱫᱟᱭ, ᱮᱱ ᱦᱤᱞᱳᱜ ᱠᱷᱚᱱ ᱜᱮ ᱩᱱᱤ ᱴᱷᱮᱱ ᱠᱷᱚᱱ ᱢᱤᱫ ᱴᱷᱚᱯ ᱫᱩᱞᱟᱹᱲ ᱨᱟᱥᱟ ᱧᱟᱢ ᱞᱟᱹᱜᱤᱫ ᱟᱸᱥ ᱞᱤᱱᱟᱹᱧ᱾ ᱢᱮᱱᱮᱠ ᱢᱤᱨᱩ ᱫᱚ ᱟᱹᱰᱤ ᱪᱚᱨᱚᱠᱟᱭ, ᱱᱚᱝᱠᱟ ᱫᱚ ᱵᱟᱝ᱾ ᱯᱷᱟᱨᱪᱟ ᱛᱚ ᱵᱟᱝ ᱜᱮ ᱯᱷᱟᱨᱪᱟ, ᱢᱩ ᱦᱚᱸ ᱢᱤᱨᱩ ᱪᱮᱬᱮ ᱞᱮᱠᱟ ᱜᱮ ᱠᱷᱟᱸᱫᱤ᱾ ᱱᱚᱛᱮ ᱦᱚᱲᱢᱚ ᱦᱚᱸ ᱵᱟᱝ ᱢᱚᱴᱟ ᱥᱚᱴᱟ ᱛᱟᱭᱟ, ᱡᱟᱦᱟᱸ ᱧᱮᱞᱛᱮ ᱢᱚᱱᱮ ᱚᱨᱚᱜᱼᱟ᱾ ᱢᱮᱱᱠᱷᱟᱱ ᱪᱮᱫᱟᱜ ᱪᱚᱝ ᱯᱳᱭᱞᱳ ᱧᱮᱯᱮᱞ ᱠᱷᱚᱱ ᱜᱮ ᱩᱱᱤ ᱪᱮᱛᱟᱱ ᱢᱚᱱᱮ ᱫᱚ ᱚᱨ ᱟᱠᱟᱱ ᱛᱤᱧᱟ᱾ ᱡᱟᱹᱥᱛᱤ ᱦᱚᱸ ᱵᱟᱝ ᱮ ᱩᱥᱩᱞᱟ᱾ ᱵᱟᱹᱱᱩᱜ ᱛᱟᱭᱟ ᱵᱤᱭᱚᱞ ᱵᱚᱭᱚᱞ ᱪᱟᱶᱟᱨ ᱵᱟᱸᱫᱟ ᱞᱚᱵᱚᱭ ᱩᱵ᱾ ᱵᱟᱹᱱᱩᱜ ᱛᱟᱭᱟ ᱚᱥᱟᱨ ᱨᱚᱝ᱾ ᱵᱟᱹᱱᱩᱜ ᱛᱟᱭᱟ ᱢᱟᱨᱟᱜ ᱪᱮᱬᱮ ᱞᱮᱠᱟ ᱥᱟᱡᱽᱵᱟᱡᱽ᱾ ᱵᱟᱹᱱᱩᱜ ᱛᱟᱭᱟ ᱜᱩᱸᱰᱨᱤ ᱪᱮᱬᱮ ᱞᱮᱠᱟ ᱪᱷᱮᱢᱮᱠ ᱛᱟᱲᱟᱢ᱾ ᱢᱮᱱᱠᱷᱟᱱ ᱱᱚᱣᱟ ᱠᱚᱫᱚ ᱤᱧ ᱴᱷᱮᱱ ᱠᱩᱥᱤ ᱨᱮᱱᱟᱜ ᱚᱡᱽ ᱫᱚ ᱵᱟᱝ ᱠᱟᱱᱟ᱾ ᱤᱧ ᱡᱟᱦᱟᱸ ᱠᱷᱟᱹᱛᱤᱨ ᱤᱧ ᱠᱩᱥᱤ ᱠᱟᱣᱫᱮᱭᱟ, ᱚᱱᱟ ᱫᱚ ᱦᱩᱭᱩᱜ ᱠᱟᱱᱟ ᱩᱱᱤᱭᱟᱜ ᱢᱤᱨᱩ ᱨᱟᱦᱟ ᱟᱲᱟᱝ᱾ ᱥᱟᱹᱨᱤᱜᱮ ᱧᱩᱛᱩᱢ ᱛᱟᱭ ᱡᱮᱞᱮᱠᱟ, ᱟᱲᱟᱝ ᱦᱚᱸ ᱛᱟᱭ ᱚᱱᱠᱟ ᱜᱮ ᱥᱚᱲᱚᱢ᱾ ᱱᱚᱝᱠᱟᱱ ᱢᱤᱨᱩ ᱨᱟᱦᱟ ᱥᱚᱲᱚᱢ ᱟᱲᱟᱝ ᱢᱟᱲᱟᱝ ᱛᱮᱫᱚ ᱛᱤᱥ ᱦᱚᱸ ᱵᱟᱝ ᱤᱧ ᱟᱸᱡᱚᱢ ᱟᱠᱟᱫᱟ᱾ ᱟᱞᱮᱭᱟᱜ ᱚᱯᱷᱤᱥ ᱨᱮ ᱡᱷᱚᱛᱚ ᱠᱚᱛᱮ 15 ᱦᱚᱲ ᱠᱚ ᱠᱟᱹᱢᱤᱭᱟ᱾ ᱱᱚᱝᱠᱟᱱ ᱦᱩᱰᱤᱧ ᱚᱯᱷᱤᱥ ᱨᱮ ᱢᱤᱨᱩ ᱥᱟᱶ ᱨᱚᱲ ᱞᱟᱸᱫᱟ ᱨᱮᱱᱟᱜ ᱫᱟᱣ ᱫᱚ ᱵᱷᱟᱜᱮ ᱜᱮ ᱢᱮᱱᱟᱜᱼᱟ᱾ ᱢᱮᱱᱠᱷᱟᱱ ᱱᱤᱛ ᱦᱚᱸ ᱚᱱᱟ ᱫᱚ ᱪᱮᱛᱟᱱ ᱪᱮᱛᱟᱱ ᱜᱮ᱾ ᱜᱟᱹᱦᱤᱨ ᱥᱟᱺᱦᱤᱡ ᱫᱚ ᱵᱟᱝᱟ᱾ ᱢᱮᱱᱠᱷᱟᱱ ᱛᱤᱱᱟᱹᱜ ᱜᱮ ᱢᱤᱨᱩᱧ ᱧᱮᱞᱮᱭᱟ, ᱩᱱᱤᱭᱟᱜ ᱢᱤᱨᱩ ᱨᱟᱦᱟ ᱟᱲᱟᱝ ᱛᱤᱱᱟᱹᱜ ᱤᱧ ᱟᱸᱡᱚᱢᱟ, ᱩᱱᱟᱹᱜ ᱜᱮ ᱩᱱᱤ ᱴᱷᱮᱱ ᱠᱷᱚᱱ ᱢᱤᱫ ᱴᱷᱚᱯ ᱫᱩᱞᱟᱹᱲ ᱨᱟᱥᱟ ᱧᱟᱢ ᱞᱟᱹᱜᱤᱫ ᱢᱚᱱᱮ ᱫᱚᱭ ᱨᱚᱜᱚᱲ ᱛᱤᱧᱟ᱾ ᱩᱱᱤ ᱥᱟᱶ ᱨᱚᱯᱚᱲ ᱵᱩᱡᱷᱟᱹᱣᱧᱟ, ᱢᱮᱱᱠᱷᱟᱱ ᱚᱛ ᱨᱮ ᱛᱚᱯᱟ ᱫᱷᱚᱱ ᱟᱨ ᱢᱚᱱᱮ ᱵᱷᱤᱛᱨᱤ ᱨᱮᱱᱟᱜ ᱫᱩᱞᱟᱹᱲ ᱚᱠᱟᱴᱟᱜ ᱦᱚᱸ ᱠᱟᱹᱢᱤ ᱨᱮᱫᱚ ᱛᱤᱥ ᱦᱚᱸ ᱵᱟᱝ ᱞᱟᱜᱟᱜᱼᱟ᱾ ᱱᱚᱛᱮ ᱨᱚᱯᱚᱲ ᱞᱟᱹᱜᱤᱫ ᱫᱟᱣ ᱠᱚᱜᱮᱧ ᱯᱤᱪᱷᱟᱹ ᱵᱟᱲᱟᱭᱟ᱾ ᱜᱷᱟᱱᱤᱧ ᱩᱭᱦᱟᱹᱨᱟ, ᱪᱤᱠᱟᱹ ᱠᱟᱛᱮ ᱨᱚᱯᱚᱲ ᱫᱟᱣ ᱤᱧ ᱧᱟᱢᱟ᱾ ᱢᱤᱫ ᱫᱤᱱ ᱩᱭᱦᱟᱹᱨ ᱜᱚᱴᱟ ᱠᱤᱫᱟᱹᱧ, ᱢᱤᱫᱴᱟᱝ ᱫᱚᱨᱠᱷᱟᱥᱛᱚ ᱚᱞ ᱠᱟᱛᱮ ᱚᱱᱟ ᱴᱟᱭᱤᱯ ᱦᱚᱪᱚ ᱞᱟᱹᱜᱤᱫ ᱢᱤᱨᱩ ᱴᱷᱮᱱᱤᱧ ᱪᱟᱞᱟᱣ ᱮᱱᱟ᱾ ᱢᱤᱨᱩ ᱟᱭᱟᱜ ᱴᱟᱭᱤᱯ ᱛᱷᱤᱨ ᱠᱟᱛᱮ ᱢᱩᱞᱩᱡ ᱢᱟᱪᱷᱟ ᱞᱟᱸᱫᱟ ᱠᱟᱛᱮᱭ ᱠᱩᱞᱤ ᱫᱟᱨᱟᱢ ᱠᱤᱫᱤᱧᱟ, "ᱪᱮᱫ ᱵᱮᱯᱟᱨ ᱢᱩᱨᱢᱩ ᱫᱟ?" ᱤᱧ ᱫᱚ ᱩᱱᱤᱭᱟᱜ ᱢᱩᱞᱩᱡ ᱞᱟᱸᱫᱟ ᱞᱩᱴᱤ ᱥᱮᱫ ᱜᱤᱧ ᱠᱚᱭᱚᱜ ᱛᱷᱤᱨ ᱟᱠᱟᱫᱟ᱾ ᱱᱚᱣᱟ ᱞᱟᱸᱫᱟ ᱫᱚ ᱵᱟᱝ᱾ ᱥᱮᱛᱟᱜ ᱥᱤᱥᱤᱨ ᱛᱮ ᱥᱟᱲ ᱟᱠᱟᱱ ᱯᱚᱨᱟᱭᱱᱤ ᱵᱟᱦᱟ ᱥᱤᱫ ᱞᱮᱠᱷᱟᱱ ᱜᱟᱱᱚᱜ ᱜᱮᱭᱟ᱾ ᱢᱤᱨᱩ ᱟᱨᱦᱚᱸᱭ ᱠᱩᱞᱤ ᱫᱚᱲᱦᱟ ᱠᱤᱫᱤᱧᱟ, "ᱪᱮᱫ ᱢᱩᱨᱢᱩ ᱫᱟ, ᱵᱟᱝ ᱮᱢ ᱞᱟᱹᱭᱮᱫ ᱫᱚ?" ᱤᱧ ᱞᱟᱡᱟᱣ ᱜᱤᱧ ᱵᱩᱡᱷᱟᱹᱣ ᱠᱮᱫᱟ᱾ ᱯᱚᱠᱮᱴ ᱠᱷᱚᱱ ᱫᱚᱨᱠᱷᱟᱥᱛᱚ ᱵᱟᱦᱤᱨ ᱠᱟᱛᱮᱧ ᱢᱮᱛᱟᱫᱮᱭᱟ, "ᱫᱟᱭᱟ ᱠᱟᱛᱮ ᱱᱚᱣᱟ ᱫᱚᱨᱠᱷᱟᱥᱛᱚᱢ ᱴᱟᱭᱤᱯ ᱠᱟᱛᱤᱧᱟ᱾" ᱢᱤᱨᱩ ᱟᱹᱰᱤ ᱞᱚᱜᱚᱱ ᱤᱧᱟᱜ ᱛᱤ ᱠᱷᱚᱱ ᱨᱟᱪᱟᱜ ᱪᱷᱟᱲᱟᱣ ᱠᱟᱛᱮ ᱫᱚᱨᱠᱷᱟᱥᱛᱚᱭ ᱧᱮᱞ ᱠᱮᱫᱟ᱾ "ᱳ, ᱱᱚᱣᱟ ᱠᱟᱛᱷᱟ? ᱮᱠᱟᱞᱤᱧ ᱴᱟᱭᱤᱯ ᱠᱟᱛᱟᱢᱟ᱾ ᱛᱤᱨᱮ ᱞᱟᱹᱠᱛᱤ ᱛᱟᱢ? ᱱᱤᱛᱚᱜ ᱜᱮ?" "ᱵᱟᱝ, ᱵᱟᱝ, ᱩᱱᱟᱹᱜ ᱞᱚᱜᱚᱱ ᱫᱚ ᱵᱟᱹᱱᱩᱜᱼᱟ᱾" "ᱮᱱᱠᱷᱟᱱ ᱴᱤᱯᱷᱤᱱ ᱛᱟᱭᱚᱢ ᱦᱤᱡᱩᱜ ᱢᱮ, ᱴᱟᱭᱤᱯ ᱠᱟᱛᱮᱧ ᱫᱚᱦᱚ ᱠᱟᱜᱼᱟ᱾" ᱱᱤᱭᱟᱹ ᱨᱚᱯᱚᱲ ᱠᱟᱛᱮ ᱜᱮ ᱢᱤᱨᱩ ᱴᱷᱮᱱ ᱠᱷᱚᱱ ᱚᱪᱚᱜ ᱮᱱᱟᱹᱧ᱾ ᱴᱟᱭᱤᱯ ᱫᱚ ᱤᱧᱟᱜ ᱞᱟᱹᱠᱛᱤ ᱵᱟᱝ ᱛᱟᱦᱮᱸ ᱠᱟᱱᱟ᱾ ᱤᱧᱟᱜ ᱞᱟᱹᱠᱛᱤ ᱫᱚ ᱢᱤᱨᱩ ᱥᱟᱶ ᱱᱟᱥᱮᱱᱟᱜ ᱨᱚᱯᱚᱲ ᱞᱟᱹᱜᱤᱫ᱾ ᱴᱟᱭᱤᱯ ᱨᱮᱱᱟᱜ ᱞᱚᱜᱚᱱ ᱦᱚᱸ ᱵᱟᱝ ᱛᱟᱦᱮᱸ ᱠᱟᱱᱟ᱾ ᱮᱱ ᱨᱮᱦᱚᱸ ᱮᱱ ᱦᱤᱞᱳᱜ ᱢᱟᱡᱟᱱ ᱜᱮ ᱤᱧᱟᱜ ᱫᱚᱨᱠᱷᱟᱥᱛᱚ ᱫᱚ ᱴᱟᱭᱤᱯ ᱠᱟᱛᱮᱧ ᱧᱟᱢ ᱠᱮᱫᱟ᱾ ᱚᱯᱷᱤᱥ ᱪᱷᱩᱴᱤ ᱠᱟᱛᱮ ᱰᱟᱦᱟᱨ ᱨᱤᱧ ᱛᱤᱸᱜᱩ ᱟᱠᱟᱱᱟ᱾ ᱟᱪᱠᱟ ᱜᱮ ᱢᱤᱨᱩ ᱥᱟᱶ ᱧᱟᱯᱟᱢ᱾ ᱤᱧᱤᱧ ᱟᱪᱠᱟᱭᱮᱱᱟ᱾ ᱢᱤᱨᱩ ᱦᱚᱸ ᱱᱟᱥᱮᱱᱟᱜ ᱮ ᱟᱪᱠᱟᱭᱮᱱ ᱵᱟᱝᱠᱷᱟᱱ ᱪᱮᱛᱟ᱾ ᱦᱚᱲᱢᱚ ᱨᱮᱱᱟᱜ ᱜᱮᱸᱫᱟᱜ ᱱᱟᱥᱮᱱᱟᱜ ᱮ ᱚᱨ ᱵᱟᱜᱟᱣ ᱠᱮᱫᱟ᱾ ᱤᱧ ᱜᱤᱧ ᱨᱚᱲ ᱠᱮᱫᱟ, "ᱤᱧᱟᱹᱜ ᱫᱚᱨᱠᱷᱟᱥᱛᱚ ᱴᱟᱭᱤᱯ ᱠᱟᱫ ᱛᱤᱧᱟᱹ, ᱚᱱᱟ ᱞᱟᱹᱜᱤᱫ ᱜᱟᱹᱦᱤᱨ ᱥᱟᱨᱦᱟᱣ᱾" ᱢᱤᱨᱩ ᱢᱮᱫ ᱠᱩᱴᱤ ᱞᱟᱲᱟᱣ ᱠᱟᱛᱮ ᱢᱮᱱ ᱠᱮᱫᱟ, "ᱮᱠᱮᱱ ᱨᱚᱦᱚᱲ ᱠᱚᱴᱠᱚᱴᱚ ᱢᱚᱪᱟ ᱥᱟᱨᱦᱟᱣ? ᱦᱚᱴᱚᱜ ᱚᱫᱟ ᱞᱟᱹᱜᱤᱫ ᱱᱟᱥᱮᱱᱟᱜ?" ᱱᱚᱝᱠᱟ ᱡᱮ ᱢᱤᱨᱩ ᱤᱧ ᱴᱷᱮᱱᱮ ᱟᱵᱫᱟᱨᱟ, ᱤᱧ ᱫᱚ ᱵᱟᱝ ᱤᱧ ᱩᱭᱦᱟᱹᱨ ᱫᱟᱲᱮ ᱠᱟᱣᱫᱟ, ᱠᱩᱠᱢᱩ ᱛᱮᱦᱚᱸ ᱵᱟᱝ᱾ ᱟᱯᱱᱟᱨᱟᱜ ᱠᱟᱛᱷᱟ ᱡᱤᱛᱟᱹᱣ ᱞᱟᱹᱜᱤᱫ ᱞᱟᱹᱰᱩ ᱫᱚᱠᱟᱱ ᱛᱤᱧ ᱤᱫᱤ ᱠᱮᱫᱮᱭᱟ᱾ ᱱᱚᱜᱼᱚᱭ ᱱᱚᱝᱠᱟ ᱠᱟᱛᱮ ᱢᱤᱨᱩ ᱥᱟᱶᱛᱮ ᱨᱚᱲ ᱞᱟᱸᱫᱟᱧ ᱮᱦᱚᱵ ᱠᱮᱫᱟ᱾ ᱚᱱᱟ ᱛᱟᱭᱚᱢ ᱟᱭᱢᱟ ᱨᱚᱲ ᱞᱟᱸᱫᱟ, ᱞᱟᱹᱰᱩ ᱡᱚᱢ, ᱥᱤᱱᱮᱢᱟ ᱧᱮᱞ, ᱵᱟᱡᱟᱨ ᱫᱟᱬᱟᱱ, ᱢᱮᱞᱟ ᱧᱮᱞ, ᱮᱢᱟᱱ ᱮᱢᱟᱱ ᱜᱟᱛᱮ ᱜᱟᱯᱟᱛᱮ᱾ ᱢᱮᱱᱠᱷᱟᱱ ᱟᱥᱚᱞ ᱠᱟᱛᱷᱟ ᱫᱚ ᱱᱤᱛ ᱨᱮᱦᱚᱸ ᱟᱹᱣᱨᱤᱧ ᱞᱟᱹᱭ ᱟᱭᱟ᱾ ᱚᱱᱠᱟᱱ ᱥᱩᱡᱳᱜᱽ ᱜᱮ ᱵᱟᱝ ᱤᱧ ᱛᱮᱭᱟᱨ ᱫᱟᱲᱮᱭᱟᱜ ᱠᱟᱱᱟ᱾ ᱢᱮᱱᱮᱠ, ᱥᱩᱡᱳᱜᱽ ᱧᱟᱢ ᱠᱟᱛᱮ ᱨᱮᱦᱚᱸ ᱠᱟᱹᱢᱤ ᱨᱮ ᱵᱟᱝ ᱤᱧ ᱞᱟᱜᱟᱣ ᱫᱟᱲᱮᱭᱟᱜᱼᱟ᱾ ᱢᱮᱱᱠᱷᱟᱱ ᱪᱚᱴ ᱪᱟᱸᱫᱚ ᱢᱤᱫ ᱫᱤᱱ ᱚᱱᱟ ᱥᱩᱡᱳᱜᱽ ᱫᱚᱭ ᱛᱮᱭᱟᱨ ᱟᱹᱫᱤᱧᱟ᱾ ᱢᱤᱫ ᱫᱤᱱ ᱦᱟᱣᱲᱟ ᱥᱴᱮᱥᱚᱱ ᱨᱮ ᱨᱤᱯᱷᱨᱮᱥᱢᱮᱱᱴ ᱨᱩᱢ ᱨᱮᱞᱤᱧ ᱫᱩᱲᱩᱵ ᱟᱠᱟᱱᱟ᱾ ᱢᱤᱨᱩᱧ ᱠᱩᱞᱤ ᱠᱮᱫᱮᱭᱟ, "ᱪᱮᱫ ᱮᱢ ᱡᱚᱢᱟ? ᱤᱧ ᱫᱚ ᱡᱟᱹᱥᱛᱤ ᱨᱮᱸᱜᱮᱡ ᱟᱠᱟᱫᱤᱧᱟ᱾" ᱢᱤᱨᱩ ᱞᱟᱸᱫᱟ ᱠᱟᱛᱮᱭ ᱢᱮᱱ ᱠᱮᱫᱟ, "ᱟᱢ ᱫᱚ ᱡᱚᱢ ᱢᱮᱥᱮ᱾" "ᱮᱱᱠᱷᱟᱱ ᱟᱢ ᱫᱚ ᱵᱟᱝ ᱮᱢ ᱡᱚᱢᱟ?" "ᱯᱟᱹᱛᱭᱟᱹᱜ ᱢᱮ, ᱤᱧ ᱫᱚ ᱪᱮᱫ ᱦᱚᱸ ᱡᱚᱢ ᱵᱟᱝ ᱵᱩᱡᱷᱟᱹᱣᱤᱧ ᱠᱟᱱᱟ᱾" "ᱱᱚᱣᱟ ᱫᱚ ᱚᱠᱟ ᱞᱮᱠᱟᱱ ᱠᱟᱛᱷᱟ? ᱤᱧ ᱫᱩᱧ ᱡᱚᱢᱟ, ᱟᱢ ᱫᱚᱢ ᱠᱚᱭᱚᱜ ᱠᱟᱹᱧᱟᱹ? ᱚᱱᱟ ᱫᱚ ᱵᱟᱝ ᱦᱩᱭᱩᱜᱼᱟ᱾ ᱡᱟᱦᱟᱱᱟᱜ ᱡᱚᱢ ᱛᱮᱜᱮ ᱦᱩᱭᱩᱜ ᱛᱟᱢᱟ᱾ ᱞᱟᱹᱭ ᱢᱮ, ᱪᱮᱫ ᱮᱢ ᱡᱚᱢᱟ? ᱪᱟ ᱵᱟᱝᱠᱷᱟᱱ ᱠᱚᱯᱷᱤ?" "ᱤᱱᱟᱹ ᱠᱷᱟᱱ ᱜᱮ?" "ᱦᱮᱸ᱾" ᱟᱫᱚ ᱵᱟᱨᱭᱟ ᱠᱚᱯᱷᱤ ᱨᱮᱱᱟᱜ ᱤᱧ ᱚᱰᱟᱨ ᱠᱮᱫᱟ᱾ ᱱᱚᱛᱮ ᱵᱟᱱᱟ ᱦᱚᱲ ᱜᱮ ᱛᱷᱤᱨ ᱛᱷᱟᱨ ᱞᱤᱧ ᱫᱩᱲᱩᱵ ᱟᱠᱟᱱᱟ᱾ ᱟᱹᱰᱤ ᱜᱷᱟᱹᱲᱤᱡ ᱨᱚᱲ ᱨᱚᱯᱚᱲ ᱵᱟᱹᱱᱩᱜᱼᱟ᱾ ᱢᱤᱨᱩ ᱦᱚᱸ ᱮᱴᱟᱜ ᱥᱮᱫ ᱠᱚᱭᱚᱜ ᱠᱟᱛᱮ ᱪᱮᱫ ᱪᱚᱭ ᱵᱷᱟᱹᱵᱤᱛᱚᱜ ᱠᱟᱱ ᱛᱟᱦᱮᱸᱫ᱾ ᱢᱤᱫ ᱛᱤ ᱫᱚ ᱴᱮᱵᱤᱞ ᱪᱮᱛᱟᱱ ᱨᱮ ᱫᱚᱦᱚ ᱟᱠᱟᱫᱟ᱾ ᱛᱤᱱᱟᱹᱜ ᱢᱚᱡᱽ ᱛᱟᱭᱟ ᱩᱱᱤᱭᱟᱜ ᱛᱤ ᱞᱩᱞᱦᱟᱹ᱾ ᱤᱧ ᱫᱚ ᱚᱱᱟ ᱥᱮᱫ ᱜᱮ ᱢᱤᱫ ᱢᱚᱱᱮ ᱛᱤᱧ ᱠᱚᱭᱚᱜ ᱟᱠᱟᱫᱟ᱾ ᱪᱮᱫ ᱪᱚᱝ ᱟᱪᱠᱟ ᱜᱤᱧ ᱩᱭᱦᱟᱹᱨ ᱠᱮᱫ, ᱵᱟᱝ ᱤᱧ ᱵᱟᱰᱟᱭᱟ᱾ ᱟᱪᱠᱟ ᱜᱮ ᱢᱤᱨᱩᱣᱟᱜ ᱛᱤ ᱥᱟᱵ ᱠᱟᱛᱮᱧ ᱢᱮᱱ ᱠᱮᱫᱟ, "ᱢᱤᱨᱩ, ᱤᱧ ᱟᱢᱤᱧ ᱫᱩᱞᱟᱹᱲ ᱟᱢᱟ᱾" ᱢᱤᱨᱩ ᱞᱟᱡᱟᱣ ᱛᱮ ᱞᱚᱜᱚᱱ ᱛᱤ ᱨᱟᱪᱟᱜ ᱪᱷᱟᱲᱟᱣ ᱠᱟᱛᱮ ᱢᱮᱱ ᱠᱮᱫᱟ, "ᱫᱷᱮᱴ, ᱚᱱᱟ ᱠᱟᱛᱷᱟ ᱫᱚ ᱩᱱᱟᱹᱜ ᱞᱚᱜᱚᱱ ᱵᱟᱝ ᱠᱚ ᱢᱮᱱᱟ᱾" ᱩᱱ ᱛᱮᱜᱮ ᱠᱚᱯᱷᱤ ᱥᱮᱴᱮᱨ ᱮᱱᱟ᱾ ᱠᱚᱯᱷᱤ ᱧᱩ ᱧᱩ ᱛᱮ ᱢᱤᱨᱩᱣᱟᱜ ᱠᱟᱛᱷᱟ ᱨᱮᱱᱟᱜ ᱡᱚᱥ ᱛᱮᱫ ᱤᱧ ᱩᱭᱦᱟᱹᱨ ᱠᱮᱫᱟ᱾ ᱢᱤᱨᱩ ᱪᱮᱫ ᱮ ᱢᱮᱱ ᱦᱚᱪᱚ ᱠᱮᱫᱟ? ᱩᱱᱤᱭᱟᱜ ᱢᱚᱱᱮ ᱤᱧ ᱪᱮᱛᱟᱱ ᱨᱮ ᱢᱮᱱᱟᱜᱼᱟ ᱥᱮ ᱵᱟᱝ? ᱠᱟᱛᱷᱟᱭ ᱤᱢᱟᱹᱧᱟ ᱥᱮ ᱵᱟᱝ? ᱤᱧ ᱪᱮᱫ ᱦᱚᱸ ᱵᱟᱝ ᱤᱧ ᱩᱭᱦᱟᱹᱨ ᱧᱟᱢ ᱫᱟᱲᱮᱭᱟᱫᱟ᱾ ᱩᱭᱦᱟᱹᱨ ᱫᱚᱨᱭᱟ ᱨᱤᱧ ᱩᱱᱩᱢᱮᱱᱟ, ᱢᱮᱱᱠᱷᱟᱱ ᱜᱷᱩᱴᱩ ᱨᱮᱫᱚ ᱵᱟᱝ ᱤᱧ ᱯᱟᱭᱨᱟ ᱨᱟᱠᱟᱵ ᱫᱟᱲᱮᱭᱟᱫᱟ᱾ ᱢᱮᱱᱠᱷᱟᱱ ᱡᱟᱦᱟᱸᱭ ᱡᱟᱦᱟᱸ ᱜᱮ, ᱢᱤᱨᱩ ᱱᱤᱛᱚᱜ ᱤᱧ ᱥᱩᱨ ᱛᱮ ᱦᱮᱡ ᱟᱠᱟᱱᱟ᱾ ᱡᱟᱹᱱᱤᱡ ᱥᱟᱺᱜᱤᱧ ᱛᱮᱫᱚ ᱵᱟᱝ ᱮ ᱥᱟᱦᱟᱜᱼᱟ᱾ ᱱᱚᱝᱠᱟ ᱩᱭᱦᱟᱹᱨ ᱩᱭᱦᱟᱹᱨ ᱛᱮᱜᱮ ᱵᱟᱥᱟ ᱛᱤᱧ ᱥᱮᱴᱮᱨ ᱮᱱᱟ᱾ ᱢᱤᱫ ᱫᱤᱱ ᱴᱤᱯᱷᱤᱱ ᱚᱠᱛᱚ ᱢᱟᱱᱰᱤ ᱠᱩᱞᱤ ᱠᱤᱫᱤᱧᱟᱭ, "ᱟᱢᱟᱜ ᱵᱮᱯᱟᱨ ᱪᱮᱫ, ᱞᱟᱹᱭ ᱢᱮᱥᱮ?" "ᱪᱮᱫ ᱵᱮᱯᱟᱨ? ᱢᱤᱨᱩ ᱥᱟᱶᱛᱮ ᱚᱠᱟ ᱞᱮᱠᱟ ᱟᱸᱡᱚᱢᱚᱜ ᱠᱟᱱᱟ?" "ᱚᱠᱟ ᱞᱮᱠᱟ ᱵᱟᱝ? ᱟᱫᱚ ᱚᱱᱟᱛᱮ ᱟᱢᱟᱜ ᱦᱤᱥᱠᱟᱹ ᱦᱩᱭᱩᱜ ᱠᱟᱱᱟ ᱥᱮ ᱪᱮᱛᱟ?" "ᱦᱤᱥᱠᱟᱹ? ᱤᱧᱟᱹᱜ? ᱟᱢ ᱪᱮᱫ ᱮᱢ ᱢᱚᱱᱮᱭᱟ?" "ᱮᱱᱠᱷᱟᱱ ᱟᱢᱟᱜ ᱵᱟᱰᱟᱭ ᱞᱟᱹᱠᱛᱤ ᱫᱚ ᱪᱮᱫ?" "ᱞᱟᱹᱠᱛᱤ ᱫᱚ ᱪᱮᱫ ᱦᱚᱸ ᱵᱟᱝᱟ, ᱜᱟᱛᱮᱭᱟᱜ ᱠᱟᱹᱢᱤ᱾ ᱩᱱᱤ ᱢᱤᱨᱩᱣᱟᱜ ᱠᱟᱛᱷᱟ ᱛᱤᱱᱟᱹᱜ ᱮᱢ ᱵᱟᱰᱟᱭᱟ?" "ᱚᱯᱷᱤᱥ ᱨᱮ ᱛᱤᱱᱟᱹᱜ ᱤᱧ ᱵᱟᱰᱟᱭᱟ, ᱚᱱᱟ ᱠᱷᱚᱱ ᱡᱟᱹᱥᱛᱤ ᱫᱚ ᱵᱟᱝ᱾" ᱢᱟᱱᱰᱤ ᱡᱮᱞᱮᱧ ᱧᱚᱜ ᱥᱟᱸᱦᱮᱫ ᱠᱟᱛᱮ ᱞᱟᱹᱭ ᱠᱮᱫᱟᱭ, "ᱢᱤᱨᱩ ᱟᱢᱮᱢ ᱵᱟᱯᱞᱟᱭᱮᱭᱟ ᱪᱮᱛᱟ? ᱥᱮ ᱱᱤᱪᱷᱩ ᱢᱤᱫ ᱴᱷᱚᱯ ᱫᱩᱞᱟᱹᱲ ᱨᱟᱥᱟ ᱟᱸᱥᱛᱮᱢ ᱨᱚᱲ ᱞᱟᱸᱫᱟᱭᱮᱫᱟ?" "ᱵᱟᱯᱞᱟ ᱨᱮᱱᱟᱜ ᱮᱴᱠᱮᱴᱚᱬᱮ ᱫᱚ ᱵᱟᱹᱱᱩᱜᱼᱟ᱾" ᱢᱟᱱᱰᱤ ᱱᱟᱥᱮᱱᱟᱜ ᱛᱷᱤᱨ ᱧᱚᱜ ᱠᱟᱛᱮ ᱞᱟᱹᱭ ᱠᱮᱫᱟᱭ, "ᱱᱩᱱᱟᱹᱜ ᱦᱟᱹᱵᱤᱡ ᱮᱢ ᱢᱟᱲᱟᱝ ᱠᱟᱱᱟ? ᱟᱢ ᱪᱮᱫ ᱠᱷᱟᱹᱛᱤᱨ ᱢᱤᱨᱩ ᱩᱱᱟᱹᱜ ᱮᱢ ᱠᱩᱥᱤᱭᱟᱫᱮᱭᱟ? ᱩᱱᱟᱹᱜ ᱞᱚᱜᱚᱱ ᱪᱤᱠᱟᱹᱛᱮ ᱟᱢᱟᱜ ᱚᱱᱛᱚᱨ ᱛᱟᱞᱟᱨᱮ ᱴᱷᱟᱶ ᱮᱢ ᱮᱢᱟᱫᱮᱭᱟ?" ᱢᱚᱱᱮ ᱦᱩᱭ ᱞᱮᱱᱟ ᱞᱟᱹᱭᱟᱹᱧ, ᱢᱤᱨᱩᱣᱟᱜ ᱢᱤᱨᱩ ᱨᱟᱦᱟ ᱟᱲᱟᱝ ᱦᱚᱛᱮᱡ ᱛᱤᱧ ᱠᱩᱥᱤ ᱠᱟᱱᱟ᱾ ᱢᱮᱱᱠᱷᱟᱱ ᱢᱟᱱᱰᱤ ᱴᱷᱮᱱ ᱚᱱᱟ ᱠᱟᱛᱷᱟ ᱞᱟᱹᱭ ᱠᱟᱛᱮ ᱫᱚ ᱯᱷᱟᱭᱫᱟ ᱵᱟᱹᱱᱩᱜᱼᱟ᱾ ᱪᱮᱫᱟᱜ ᱵᱟᱝᱢᱟ ᱟᱲᱟᱝ ᱫᱚ ᱪᱮᱨᱦᱟ ᱠᱷᱚᱱ ᱫᱚ ᱵᱟᱝ ᱡᱩᱫᱟᱹᱼᱟ᱾ ᱠᱩᱲᱤ ᱠᱚᱣᱟᱜ ᱫᱚ ᱦᱚᱲᱢᱚ ᱪᱚᱨᱚᱠ ᱜᱮ ᱪᱮᱦᱨᱟ ᱫᱚ᱾ ᱢᱟᱱᱰᱤ ᱠᱩᱞᱤ ᱠᱮᱫᱮᱭᱟᱹᱧ, "ᱢᱤᱨᱩ ᱫᱚ ᱪᱮᱫ ᱠᱟᱹᱴᱤᱡ ᱦᱚᱸ ᱵᱟᱝ ᱮ ᱪᱮᱨᱦᱟ?" ᱢᱟᱱᱰᱤ, "ᱩᱱᱤ ᱠᱷᱚᱱ ᱛᱤᱱᱟᱹᱜ ᱱᱟᱯᱟᱭ ᱪᱚᱨᱚᱠ ᱪᱮᱨᱦᱟᱱ ᱠᱩᱲᱤ ᱦᱚᱨ ᱠᱚᱨᱮ ᱠᱚ ᱟᱹᱪᱩᱨ ᱵᱟᱲᱟᱭ ᱠᱟᱱᱟ᱾" ᱧᱮᱞ ᱠᱤᱫᱟᱹᱧ, ᱢᱟᱱᱰᱤ ᱥᱟᱶ ᱨᱚᱯᱚᱲ ᱠᱟᱛᱮ ᱵᱟᱝ ᱜᱟᱱᱚᱜᱼᱟ᱾ ᱢᱤᱨᱩ ᱠᱷᱚᱱ ᱱᱟᱯᱟᱭ ᱪᱚᱨᱚᱠ ᱠᱩᱲᱤ ᱫᱤᱥᱚᱢ ᱨᱮᱠᱚ ᱛᱟᱦᱮᱸ ᱫᱟᱲᱮᱭᱟᱜᱼᱟ, ᱢᱮᱱᱠᱷᱟᱱ ᱢᱤᱨᱩ ᱫᱚ ᱮᱠᱟᱞ ᱪᱮᱨᱦᱟ ᱵᱟᱹᱱᱩᱜ ᱛᱟᱭᱟ, ᱱᱚᱝᱠᱟ ᱫᱚ ᱵᱟᱝ᱾ ᱤᱧ ᱚᱠᱟ ᱠᱟᱛᱷᱟ ᱦᱚᱸ ᱵᱟᱝ ᱤᱧ ᱨᱚᱲ ᱞᱮᱫᱟ᱾ ᱤᱧᱤᱧ ᱛᱷᱤᱨ ᱟᱠᱟᱱ ᱛᱮ ᱢᱟᱱᱰᱤ ᱪᱮᱫ ᱪᱚᱭ ᱵᱷᱟᱹᱵᱤᱛ ᱮᱱ ᱛᱮ ᱢᱮᱱ ᱠᱮᱫᱟᱭ, "ᱟᱢ ᱫᱚ ᱢᱤᱨᱩᱣᱟᱜ ᱫᱩᱞᱟᱹᱲ ᱨᱟᱥᱟ ᱨᱮᱢ ᱯᱟᱭᱨᱟᱜ ᱠᱟᱱᱟ, ᱧᱮᱞ ᱤᱫᱟᱹᱧ᱾ ᱢᱮᱱᱠᱷᱟᱱ ᱩᱱᱤᱭᱟᱜ ᱥᱚᱵᱷᱟᱵ ᱪᱩᱨᱤᱛᱨᱚ ᱪᱮᱫ ᱞᱮᱠᱟᱱᱟ, ᱚᱱᱟ ᱦᱚᱸᱛᱚ ᱵᱟᱰᱟᱭ ᱦᱩᱭᱩᱜ ᱛᱟᱢᱟ᱾ ᱩᱱᱤ ᱨᱮᱱ ᱟᱨᱦᱚᱸ ᱛᱤᱱᱟᱹᱜ ᱢᱤᱞᱣᱟᱹ ᱢᱮᱱᱟᱜ ᱠᱚᱣᱟ ᱵᱟᱰᱟᱭᱟᱢ?" ᱞᱟᱹᱭ ᱠᱤᱫᱟᱹᱧ, "ᱛᱟᱦᱮᱸ ᱫᱟᱲᱮᱭᱟᱜᱼᱟ ᱠᱚ, ᱢᱮᱱᱠᱷᱟᱱ ᱚᱱᱟ ᱛᱮᱫᱚ ᱤᱧᱟᱹᱜ ᱫᱚ ᱪᱮᱫ ᱦᱚᱸ ᱵᱟᱝ ᱪᱤᱠᱟᱹᱜ ᱛᱤᱧᱟᱹ᱾ ᱠᱩᱲᱤ ᱪᱚᱨᱚᱠ ᱞᱮᱱᱠᱷᱟᱱ, ᱩᱱᱠᱩᱣᱟᱜ ᱜᱩᱱ ᱛᱟᱦᱮᱸ ᱞᱮᱱᱠᱷᱟᱱ, ᱚᱱᱟ ᱠᱚᱫᱚ ᱱᱟᱥᱮᱱᱟᱜ ᱵᱚᱫᱱᱟᱢ ᱛᱟᱦᱮᱱ ᱜᱮᱭᱟ᱾" ᱢᱟᱱᱰᱤ ᱨᱟᱹᱜᱤᱭᱮᱱᱟᱭ᱾ "ᱮᱱᱠᱷᱟᱱ ᱤᱧ ᱮᱲᱮ ᱠᱟᱛᱷᱟᱧ ᱞᱟᱹᱭᱫᱟ ᱪᱮᱛᱟ?" "ᱮᱲᱮ ᱫᱚ ᱵᱟᱝ, ᱢᱮᱱᱮᱠ ᱥᱟᱹᱨᱤ ᱦᱚᱸ ᱪᱤᱠᱟᱹᱛᱤᱧ ᱵᱩᱡᱟ?" ᱱᱚᱣᱟ ᱠᱟᱛᱷᱟᱧ ᱞᱟᱹᱭ ᱠᱮᱫᱟ ᱥᱟᱹᱨᱤᱜᱮ, ᱢᱮᱱᱠᱷᱟᱱ ᱤᱧᱟᱹᱜ ᱢᱚᱱᱮᱨᱮ ᱢᱟᱱᱰᱤ ᱡᱟᱦᱟᱸ ᱥᱚᱱᱫᱮᱦᱚ ᱨᱮᱱᱟᱜ ᱵᱤᱥ ᱮ ᱮᱨ ᱠᱮᱫᱟ, ᱚᱱᱟᱜᱮ ᱤᱧᱟᱹᱜ ᱚᱱᱛᱚᱨ ᱨᱮ ᱟᱛᱟᱨ ᱠᱮᱫᱟ᱾ ᱩᱭᱦᱟᱹᱨ ᱠᱤᱫᱟᱹᱧ ᱦᱟᱣᱲᱟ ᱥᱴᱮᱥᱚᱱ ᱨᱮ ᱢᱤᱨᱩᱣᱟᱜ ᱠᱟᱛᱷᱟ᱾ ᱥᱟᱹᱨᱤᱜᱮ, ᱢᱤᱫ ᱫᱤᱱ ᱢᱤᱫ ᱠᱚᱲᱟ ᱥᱟᱶ ᱠᱳᱞᱠᱟᱛᱟ ᱢᱟᱜ ᱢᱚᱬᱮ ᱨᱮ ᱞᱟᱸᱫᱟ ᱠᱟᱛᱮ ᱨᱚᱲ ᱤᱧ ᱧᱮᱞ ᱞᱮᱫᱮᱭᱟ᱾ ᱩᱱᱤ ᱠᱚᱲᱟ ᱫᱚ ᱚᱠᱚᱭ ᱠᱟᱱᱟᱭ ᱵᱟᱝ ᱤᱧ ᱵᱟᱰᱟᱭᱟ, ᱵᱟᱝ ᱤᱧ ᱩᱨᱩᱢᱮᱭᱟ᱾ ᱡᱟᱹᱱᱤᱡ ᱯᱮᱲᱟ ᱛᱟᱱᱟᱜ ᱦᱩᱭᱩᱜᱼᱟ᱾ ᱪᱮᱫᱟᱜ ᱵᱟᱝᱢᱟ ᱥᱟᱶᱛᱮ ᱟᱨᱦᱚᱸ ᱦᱚᱲ ᱠᱚ ᱛᱟᱦᱮᱸ ᱠᱟᱱᱟ᱾ ᱢᱟᱱᱰᱤᱭᱟᱜ ᱠᱟᱛᱷᱟ ᱛᱤᱱᱟᱹᱜ ᱥᱟᱹᱨᱤᱭᱟ ᱥᱮ ᱱᱟᱥᱮᱭᱟ, ᱚᱱᱟ ᱩᱭᱦᱟᱹᱨ ᱛᱤᱧ ᱦᱟᱵᱩ ᱰᱟᱵᱩᱭᱮᱱᱟ᱾ ᱥᱮ ᱢᱤᱨᱩ ᱥᱟᱶ ᱢᱟᱱᱰᱤᱭᱟᱜ ᱡᱟᱦᱟᱱ ᱥᱟᱹᱜᱟᱹᱭ ᱢᱮᱱᱟᱜᱼᱟ? ᱱᱚᱣᱟ ᱠᱚ ᱡᱮᱠᱷᱚᱱᱤᱧ ᱵᱷᱟᱹᱵᱤᱛᱚᱜ ᱟᱠᱟᱱᱟ, ᱩᱱ ᱡᱚᱠᱷᱮᱡ ᱟᱪᱠᱟ ᱜᱮ ᱤᱧ ᱥᱟᱢᱟᱝ ᱨᱮ ᱢᱩᱞᱩᱜ ᱮᱱᱟᱭ ᱜᱤᱫᱟᱹᱨ ᱚᱠᱛᱚ ᱨᱮ ᱧᱮᱞ ᱞᱮᱫᱮ ᱢᱟᱭᱱᱚ᱾ ᱢᱟᱭᱱᱚ ᱫᱚ ᱜᱤᱫᱟᱹᱨ ᱚᱠᱛᱚ ᱠᱷᱚᱱᱤᱧ ᱩᱨᱩᱢᱮ ᱛᱟᱦᱮᱸᱫ᱾ ᱟᱡ ᱫᱟᱫᱟ ᱤᱧᱤᱡ ᱜᱤᱫᱟᱹᱨ ᱚᱠᱛᱚ ᱨᱮᱱ ᱜᱟᱛᱮ ᱠᱚᱲᱟ᱾ ᱤᱧ ᱢᱟᱢᱟ ᱛᱟᱠᱚᱣᱟᱜ ᱟᱛᱳ ᱨᱮ ᱚᱲᱟᱜ ᱛᱟᱠᱚ, ᱚᱸᱰᱮ ᱜᱮ ᱤᱧᱟᱹᱜ ᱜᱤᱫᱽᱨᱟᱹ ᱚᱠᱛᱚ ᱫᱚ ᱠᱷᱟᱸᱰᱟᱣ ᱟᱠᱟᱱᱟ᱾ ᱢᱟᱭᱱᱚ ᱤᱧ ᱧᱮᱞᱛᱮᱭ ᱟᱪᱠᱟᱭᱮᱱᱟ, ᱤᱧ ᱦᱚᱧ ᱟᱪᱠᱟᱭᱮᱱᱟ᱾ ᱤᱧᱮ ᱠᱩᱞᱤ ᱠᱤᱫᱤᱧᱟ, "ᱢᱩᱨᱢᱩ ᱫᱟ, ᱟᱢ ᱱᱚᱰᱮ?" ᱤᱧ ᱦᱚᱧ ᱠᱩᱞᱤ ᱨᱩᱣᱟᱹᱲ ᱠᱮᱫᱮᱭᱟ, "ᱟᱢ ᱜᱮ ᱵᱟᱝ ᱱᱚᱰᱮ ᱪᱤᱠᱟᱹᱛᱮ?" ᱢᱟᱭᱱᱚᱭ ᱛᱮᱞᱟ ᱟᱹᱫᱤᱧᱟ, "ᱟᱢ ᱢᱟᱲᱟᱝ ᱞᱟᱹᱭ ᱞᱮᱢ᱾" ᱤᱧ ᱞᱟᱹᱭ ᱛᱟᱭᱚᱢ ᱢᱟᱭᱱᱚ ᱞᱟᱹᱭ ᱠᱮᱫᱟᱭ, "ᱨᱚᱵᱤᱱᱫᱨᱚ ᱵᱷᱟᱨᱚᱛᱤ ᱨᱮ ᱮᱢ.ᱮ ᱨᱤᱧ ᱮᱰᱢᱤᱥᱚᱱ ᱟᱠᱟᱱᱟ᱾" "ᱱᱟᱯᱟᱭ ᱠᱟᱛᱷᱟ, ᱮᱱᱠᱷᱟᱱ ᱞᱟᱹᱰᱩ ᱡᱚᱢ ᱦᱚᱪᱚ ᱦᱩᱭᱩᱜ ᱛᱟᱢᱟ᱾ ᱟᱢ ᱛᱚ ᱮᱯᱷᱥᱤᱟᱭ ᱨᱮ ᱪᱟᱹᱠᱨᱤ ᱧᱟᱢ ᱟᱠᱟᱫᱟᱢ, ᱛᱤᱱᱟᱹᱜ ᱞᱟᱹᱰᱩᱢ ᱡᱚᱢ ᱦᱚᱪᱚ ᱟᱠᱟᱫ ᱞᱮᱭᱟ?" ᱱᱚᱣᱟ ᱠᱟᱛᱷᱟ ᱟᱸᱡᱚᱢ ᱠᱟᱛᱮ ᱞᱟᱡᱟᱣ ᱧᱚᱜ ᱮᱱᱟᱹᱧ᱾ ᱢᱟᱭᱱᱚ ᱱᱚᱝᱠᱟᱱ ᱠᱟᱛᱷᱟᱭ ᱢᱮᱱ ᱨᱩᱣᱟᱹᱲᱟ ᱢᱮᱱᱛᱮ ᱵᱟᱝ ᱤᱧ ᱟᱭ ᱩᱢᱟᱹᱱ ᱫᱟᱲᱮ ᱠᱟᱣᱫᱟ᱾ ᱢᱚᱱᱮ ᱠᱤᱫᱟᱹᱧ, ᱪᱚᱞᱚ ᱮᱱᱠᱷᱟᱱ ᱤᱧᱟᱹᱜ ᱵᱟᱥᱟᱛᱮ᱾ ᱛᱤᱱᱟᱹᱜ ᱞᱟᱹᱰᱩᱢ ᱡᱚᱢᱟ, ᱮᱢᱟᱢᱟᱹᱧ᱾ ᱟᱫᱚ ᱩᱱᱟᱹᱜ ᱞᱚᱜᱚᱱ? ᱤᱧ ᱫᱩᱧ ᱢᱚᱱᱮ ᱡᱚᱝ ᱠᱟᱱᱟ, ᱟᱭᱢᱟ ᱫᱤᱱᱟᱹᱢ ᱛᱟᱭᱚᱢ ᱟᱢ ᱥᱟᱶᱛᱤᱧ ᱧᱟᱯᱟᱢ ᱮᱱᱟ᱾ ᱢᱤᱫ ᱜᱷᱟᱹᱲᱤᱡ ᱟᱢ ᱥᱟᱶᱛᱤᱧ ᱫᱟᱬᱟᱱᱟ᱾ ᱠᱳᱞᱠᱟᱛᱟ ᱜᱚᱴᱟ ᱫᱚ ᱵᱟᱝ ᱤᱧ ᱧᱮᱞ ᱟᱠᱟᱫᱟ᱾ ᱟᱢ ᱫᱚ ᱱᱤᱛᱚᱜ ᱜᱮ ᱵᱟᱥᱟ ᱪᱟᱞᱟᱜ ᱞᱟᱹᱠᱛᱤ ᱛᱟᱢ? ᱮᱱᱠᱷᱟᱱ ᱪᱳᱠᱳ ᱪᱳᱠᱳ ᱛᱮᱢ ᱟᱹᱜᱩ ᱠᱟᱣᱱᱟ ᱥᱮ ᱪᱮᱛᱟ? ᱵᱟᱝ, ᱵᱟᱝ᱾ ᱮᱱᱠᱷᱟᱱ ᱪᱚᱞᱚ, ᱥᱤᱱᱮᱢᱟ ᱞᱟᱝ ᱧᱮᱞᱟ᱾ ᱪᱚ ᱮᱱᱠᱷᱟᱱ᱾ ᱦᱚᱨ ᱛᱮ ᱛᱟᱲᱟᱢ ᱛᱟᱲᱟᱢ ᱛᱮ ᱟᱭᱢᱟ ᱞᱮᱠᱟᱱᱟᱜ ᱠᱟᱛᱷᱟ ᱠᱩᱞᱤ ᱠᱩᱯᱞᱤ ᱮᱱᱟᱞᱤᱧ᱾ ᱢᱟᱭᱱᱚ ᱚᱠᱟᱨᱮᱭ ᱛᱟᱦᱮᱱᱟ, ᱛᱤᱱ ᱫᱤᱱ ᱠᱷᱚᱱ ᱢᱮᱱᱟᱭᱟ, ᱤᱧ ᱛᱤᱥᱤᱧ ᱵᱟᱯᱞᱟᱜᱼᱟ, ᱮᱢᱟᱱ ᱛᱮᱭᱟᱜ᱾ ᱥᱤᱱᱮᱢᱟ ᱠᱷᱚᱱ ᱵᱟᱦᱤᱨ ᱠᱟᱛᱮ ᱢᱟᱭᱱᱚ ᱢᱮᱛᱟᱫᱤᱧᱟᱭ, "ᱢᱩᱨᱢᱩ ᱫᱟ, ᱜᱟᱯᱟ ᱤᱧ ᱥᱟᱶ ᱮᱢ ᱧᱮᱯᱮᱞᱟ?" "ᱚᱠᱟᱨᱮ? ᱛᱤᱱᱨᱮ?" "ᱦᱟᱣᱲᱟ ᱵᱨᱤᱡᱽ ᱨᱮ, ᱥᱤᱸᱜᱟᱹᱲ 6 ᱵᱟᱡᱟᱜ ᱚᱠᱛᱚ᱾" "ᱪᱮᱥᱴᱟᱭᱟᱹᱧ᱾" "ᱪᱮᱥᱴᱟ ᱫᱚ ᱵᱟᱝ, ᱮᱠᱟᱞ ᱦᱤᱡᱩᱜ ᱦᱩᱭᱩᱜ ᱛᱟᱢᱟ᱾ ᱱᱩᱱᱟᱹᱜ ᱧᱤᱫᱟᱹ ᱠᱟᱛᱮ ᱵᱟᱥᱟ ᱛᱮᱢ ᱪᱟᱞᱟᱜᱼᱟ? ᱟᱢ ᱛᱮᱧᱟᱝ, ᱟᱢ ᱫᱤᱫᱤ ᱪᱮᱫ ᱦᱚᱸ ᱵᱟᱹᱠᱤᱱ ᱢᱮᱛᱟᱢᱟ?" "ᱢᱮᱱ ᱫᱚᱠᱤᱱ ᱢᱮᱱ ᱜᱮᱭᱟ᱾ ᱢᱮᱛᱟ ᱠᱤᱱᱟᱹᱧ ᱥᱤᱱᱮᱢᱟᱧ ᱧᱮᱞ ᱠᱮᱫᱟ ᱜᱟᱛᱮ ᱠᱩᱲᱤ ᱥᱟᱶᱛᱮ᱾" ᱞᱮᱠᱷᱟ ᱞᱮᱠᱷᱟ 5 ᱥᱮᱨᱢᱟ ᱛᱟᱭᱚᱢ ᱢᱟᱭᱱᱟ ᱥᱟᱶ ᱤᱧᱟᱹᱜ ᱧᱮᱯᱮᱞ ᱦᱩᱭ ᱟᱠᱟᱱᱟ᱾ ᱱᱚᱣᱟ 5 ᱥᱮᱨᱢᱟ ᱛᱮ ᱵᱟᱝ ᱩᱨᱩᱢ ᱞᱮᱠᱟᱱ ᱪᱮᱦᱨᱟ ᱫᱚ ᱵᱟᱝ ᱦᱩᱭ ᱟᱠᱟᱱ ᱛᱟᱭᱟ᱾ ᱮᱱᱨᱮᱦᱚᱸ ᱩᱱᱤᱭᱟᱜ ᱢᱮᱫᱦᱟ ᱥᱮᱫ ᱠᱚᱭᱚᱜ ᱜᱮ ᱵᱩᱡᱷᱟᱹᱣᱤᱧᱟ᱾ ᱩᱱᱤ ᱥᱟᱶ ᱡᱚᱠᱷᱚᱱ ᱢᱩᱪᱟᱹᱫ ᱧᱮᱯᱮᱞ, ᱩᱱᱫᱚ ᱱᱤᱦᱟᱹᱛ ᱜᱤᱫᱽᱨᱟᱹ ᱫᱚ ᱵᱟᱝ ᱮ ᱛᱟᱦᱮᱸ ᱠᱟᱱᱟ᱾ ᱩᱱᱫᱚ ᱢᱟᱫᱽᱫᱷᱚᱢᱤᱠ ᱮ ᱯᱟᱥ ᱟᱠᱟᱫᱟ᱾ ᱦᱟᱨᱟ ᱛᱚᱨᱟ ᱡᱩᱣᱟᱹᱱ ᱩᱢᱮᱨ, ᱡᱟᱹᱞᱤ ᱯᱚᱦᱟᱞ ᱦᱚᱲᱢᱚ᱾ ᱢᱮᱱᱠᱷᱟᱱ ᱮᱱ ᱦᱤᱞᱳᱜ ᱫᱚ ᱱᱚᱝᱠᱟ ᱠᱟᱛᱮ ᱤᱧᱟᱹᱜ ᱢᱮᱫ ᱨᱮ ᱵᱟᱝ ᱮ ᱰᱷᱟᱝ ᱠᱟᱱᱟ᱾ ᱢᱮᱱᱠᱷᱟᱱ ᱛᱮᱦᱮᱧ ᱩᱱᱤᱭᱟᱜ ᱢᱮᱫ ᱦᱚᱲᱢᱚ ᱤᱧᱮ ᱜᱟᱣᱩᱡ ᱟᱹᱧ ᱠᱟᱱᱟ᱾ ᱟᱪᱠᱟ ᱜᱮ ᱤᱧᱟᱹᱜ ᱚᱱᱛᱚᱨ ᱨᱮ ᱨᱟᱹᱥᱠᱟᱹ ᱥᱤᱨᱡᱟᱹᱣ ᱮᱱᱟ᱾ ᱫᱩᱞᱟᱹᱲ ᱨᱟᱥᱟ ᱛᱤᱧ ᱯᱩᱨᱢᱩᱭᱮᱱᱟ᱾ ᱢᱟᱭᱱᱚᱣᱟᱜ ᱢᱮᱫᱦᱟ ᱥᱮᱫ ᱠᱚᱭᱚᱜ ᱠᱟᱛᱮ ᱟᱭᱩᱢᱟᱹᱱ ᱠᱤᱫᱟᱹᱧ, ᱢᱟᱭᱱᱚ ᱴᱷᱮᱱ ᱫᱚ ᱤᱧ ᱜᱮ ᱡᱟᱹᱱᱤᱡ ᱯᱳᱭᱞᱳ ᱫᱚ᱾ ᱱᱚᱣᱟ ᱠᱚ ᱡᱚᱠᱷᱚᱱᱤᱧ ᱵᱷᱟᱹᱵᱤᱛᱚᱜ ᱠᱟᱱᱟ, ᱩᱱ ᱡᱚᱠᱷᱚᱡ ᱢᱟᱭᱱᱚ ᱟᱪᱠᱟ ᱜᱮᱭ ᱠᱩᱞᱤ ᱠᱤᱫᱤᱧᱟ, "ᱮᱭ ᱢᱩᱨᱢᱩᱫᱟ, ᱪᱮᱫ ᱮᱢ ᱵᱷᱟᱹᱵᱤᱛᱚᱜ ᱠᱟᱱᱟ? ᱜᱟᱯᱟ ᱮᱠᱟᱞᱮᱢ ᱦᱤᱡᱩᱜ ᱠᱟᱱᱟ ᱛᱚ? ᱠᱟᱛᱷᱟ ᱤᱢᱟᱹᱧ ᱢᱮ᱾" ᱤᱧ ᱢᱟᱭᱱᱚᱣᱟᱜ ᱛᱤ ᱥᱟᱵ ᱠᱟᱛᱮ ᱢᱮᱛᱟᱫᱮᱭᱟᱹᱧ, "ᱠᱟᱛᱷᱟᱧ ᱮᱢᱟᱫ ᱢᱮᱭᱟ, ᱮᱠᱟᱞ ᱦᱤᱡᱩᱜ ᱟᱹᱧ᱾" ᱮᱱ ᱦᱤᱞᱳᱜ ᱠᱷᱚᱱ ᱢᱟᱭᱱᱚ ᱥᱟᱶ ᱨᱚᱲ ᱞᱟᱸᱫᱟ ᱛᱤᱧ ᱪᱷᱟᱸᱫᱟᱭᱮᱱᱟ᱾ ᱩᱱᱤᱭᱟᱜ ᱜᱟᱞᱟᱝ ᱢᱟᱭᱟ ᱡᱟᱞ ᱨᱤᱸᱡᱷᱟᱹᱞᱤᱭᱮᱱᱟ᱾ ᱩᱱᱤ ᱥᱟᱶ ᱫᱤᱱᱟᱹᱢ ᱧᱟᱯᱟᱢ, ᱧᱟᱯᱟᱢ ᱠᱟᱛᱮ ᱠᱳᱞᱠᱟᱛᱟ ᱫᱟᱬᱟ, ᱥᱤᱱᱮᱢᱟ ᱧᱮᱞ ᱤᱧᱟᱹᱜ ᱠᱟᱹᱢᱤ ᱦᱩᱭᱮᱱᱟ᱾ ᱵᱟᱨ ᱯᱮ ᱥᱮᱨᱢᱟ ᱛᱤᱥ ᱠᱚᱨᱮ ᱪᱚᱝ ᱯᱟᱨᱚᱢ ᱪᱟᱞᱟᱣᱱᱟ, ᱵᱟᱝᱞᱤᱧ ᱵᱩᱡᱽ ᱫᱟᱲᱮᱭᱟᱫᱟ᱾ ᱱᱚᱛᱮ ᱢᱟᱭᱱᱚ ᱮᱢ.ᱮ. ᱵᱤᱱᱤᱰ ᱮ ᱮᱢ ᱠᱮᱫᱟ, ᱚᱨᱡᱚ ᱦᱚᱸ ᱦᱩᱭᱱᱟ᱾ ᱢᱟᱭᱱᱚ ᱮᱢ.ᱮ. ᱯᱟᱥ ᱠᱮᱫᱟᱭ᱾ ᱢᱤᱫ ᱫᱤᱱ ᱦᱟᱣᱲᱟ ᱥᱴᱮᱥᱚᱱ ᱨᱮᱞᱤᱧ ᱫᱩᱲᱩᱵ ᱟᱠᱟᱱᱟ᱾ ᱯᱟᱱᱛᱮ ᱯᱟᱱᱛᱮ ᱢᱟᱭᱱᱚ ᱠᱩᱞᱤ ᱠᱮᱫᱮᱭᱟᱹᱧ, "ᱟᱫᱚ ᱪᱮᱫ, ᱮᱢ.ᱮ. ᱯᱟᱥ ᱠᱮᱫᱟᱢ, ᱱᱤᱛᱚᱜ ᱫᱚ ᱪᱮᱫ ᱮᱢ ᱪᱤᱠᱟᱹᱭᱟ? ᱯᱤᱡᱤ, ᱵᱤᱴᱤ ᱥᱮ ᱵᱤᱮᱰ ᱮᱢ ᱮᱢᱟ?" "ᱩᱦᱩᱸ, ᱫᱟᱣ ᱧᱟᱢ ᱢᱩᱥᱠᱤᱞ ᱜᱮᱭᱟ᱾" "ᱮᱱᱠᱷᱟᱱ ᱪᱟᱹᱠᱨᱤ?" "ᱵᱟᱝ, ᱵᱟᱝ, ᱤᱧᱟᱹᱜ ᱦᱚᱸ ᱚᱱᱟ ᱜᱮ ᱢᱚᱛ᱾ ᱪᱟᱹᱠᱨᱤ ᱵᱟᱹᱦᱩ ᱫᱚ ᱵᱟᱝ ᱤᱧ ᱠᱩᱥᱤᱭᱟᱠᱚᱣᱟ᱾" "ᱟᱫᱚ ᱮᱱᱠᱷᱟᱱ ᱵᱟᱯᱞᱟ?" "ᱦᱮᱸ, ᱢᱮᱱᱠᱷᱟᱱ ᱟᱢ ᱫᱚ ᱵᱟᱝ᱾" ᱢᱟᱭᱱᱚ ᱞᱟᱡᱟᱣ ᱢᱮᱥᱟ ᱞᱟᱸᱫᱟ ᱠᱟᱛᱮ ᱢᱮᱱ ᱠᱮᱫᱟᱭ᱾ ᱤᱧ ᱢᱟᱭᱱᱚᱣᱟᱜ ᱛᱤ ᱥᱟᱵ ᱠᱟᱛᱮ ᱢᱮᱱ ᱠᱤᱫᱟᱹᱧ, "ᱮᱱᱠᱷᱟᱱ ᱵᱤᱱᱤᱰ ᱨᱮ ᱯᱟᱥ ᱨᱮᱱᱟᱜ ᱠᱟᱞᱟᱜ ᱞᱟᱹᱰᱩ ᱯᱮᱲᱟ ᱢᱟᱹᱭ?" ᱯᱮᱲᱟ ᱢᱟᱹᱭ ᱦᱚᱦᱚ ᱫᱚ ᱢᱟᱭᱱᱚ ᱵᱟᱝ ᱮ ᱠᱩᱥᱤᱭᱟᱫᱟ᱾ ᱢᱮᱱ ᱠᱮᱫᱟᱭ, "ᱚᱱᱠᱟ ᱯᱮᱲᱟ ᱢᱟᱹᱭ ᱫᱚ ᱟᱞᱚᱢ ᱢᱤᱛᱟᱹᱧᱟ᱾ ᱢᱟᱭᱱᱚ ᱢᱮᱱᱛᱮ ᱫᱚ ᱵᱟᱝ ᱮᱢ ᱦᱚᱦᱚ ᱫᱟᱲᱮᱭᱟᱹᱧᱟ?" ᱚᱱᱟ ᱛᱟᱭᱚᱢ ᱟᱭᱟᱜ ᱛᱩᱞᱟᱹᱢ ᱞᱟᱹᱵᱤᱫ ᱛᱤᱛᱮ ᱤᱧᱟᱹᱜ ᱵᱚᱦᱚᱜ ᱥᱟᱵ ᱠᱟᱛᱮ ᱞᱩᱛᱩᱨ ᱯᱷᱮᱰ ᱨᱮ ᱢᱮᱛᱟᱫᱤᱧᱟ, "ᱜᱤᱫᱽᱨᱟᱹ ᱞᱮᱠᱟ ᱞᱟᱹᱰᱩ ᱡᱚᱢ ᱫᱚ ᱵᱟᱹᱜᱤᱱ ᱢᱮ᱾" ᱢᱟᱭᱱᱚᱣᱟᱜ ᱫᱩᱞᱟᱹᱲ ᱨᱟᱥᱟ ᱧᱩ ᱛᱤᱧ ᱵᱩᱞ ᱮᱱᱟ᱾ ᱚᱱᱟᱛᱮ ᱢᱤᱨᱩ ᱪᱮᱛᱟᱱ ᱨᱮ ᱤᱧᱟᱹᱜ ᱢᱚᱱᱮ ᱫᱚ ᱟᱫᱚ ᱵᱟᱝ ᱚᱨ ᱞᱮᱱᱟ᱾ ᱤᱧ ᱢᱤᱨᱩ ᱴᱷᱮᱱ ᱟᱸᱥ ᱞᱤᱫᱟᱹᱧ ᱢᱤᱫ ᱴᱷᱚᱯ ᱫᱩᱞᱟᱹᱲ ᱨᱟᱥᱟ, ᱢᱮᱱᱠᱷᱟᱱ ᱢᱟᱭᱱᱚ ᱴᱷᱮᱱ ᱧᱟᱢ ᱠᱤᱫᱟᱹᱧ ᱫᱩᱞᱟᱹᱲ ᱫᱟᱨᱦᱟ᱾ ᱚᱱᱟ ᱫᱟᱨᱦᱟ ᱨᱤᱧ ᱩᱱᱩᱢᱮᱱᱟ᱾ ᱫᱩᱞᱟᱹᱲ ᱨᱟᱥᱟ ᱧᱩ ᱛᱮᱦᱚᱸ ᱩᱠ ᱵᱩᱠᱟᱹᱣ ᱮᱱᱟᱹᱧ᱾ ᱢᱟᱭᱱᱚ ᱫᱚ ᱥᱟᱹᱨᱤ ᱜᱮ ᱪᱚᱨᱚᱠᱟᱭ᱾ ᱢᱟᱨᱟᱝ ᱠᱟᱛᱷᱟ, ᱢᱤᱫ ᱦᱚᱲ ᱫᱩᱞᱟᱹᱲ ᱠᱷᱚᱱ ᱡᱟᱦᱟᱸᱭᱟᱜ ᱫᱩᱞᱟᱹᱲ ᱧᱟᱢ ᱜᱮ ᱢᱚᱡᱽ ᱫᱚ᱾ ᱱᱚᱛᱮ ᱢᱟᱱᱰᱤᱭᱟᱜ ᱵᱮᱯᱟᱨ ᱠᱚ ᱡᱩᱫᱟᱹ ᱜᱤᱧ ᱟᱭ ᱩᱢᱟᱹᱱᱟ᱾ ᱢᱤᱨᱩ ᱪᱮᱛᱟᱱ ᱨᱮ ᱩᱱᱤᱭᱟᱜ ᱪᱮᱫ ᱨᱮᱱᱟᱜ ᱩᱱᱟᱹᱜ ᱮᱫᱽᱨᱮ? ᱢᱤᱨᱩᱣᱟᱜ ᱡᱟᱦᱟᱸ ᱠᱟᱛᱷᱟ ᱠᱚᱭ ᱞᱟᱹᱭ ᱟᱹᱪᱩᱨᱟ, ᱚᱱᱟ ᱠᱚ ᱛᱤᱱᱟᱹᱜ ᱥᱟᱹᱨᱤᱭᱟ? ᱢᱤᱨᱩ ᱥᱟᱶ ᱤᱧᱟᱹᱜ ᱢᱮᱞᱟ ᱢᱮᱥᱟ ᱪᱮᱫᱟᱜ ᱵᱟᱝ ᱮ ᱧᱮᱞ ᱥᱟᱦᱟᱣ ᱫᱟᱲᱮᱭᱟᱜ ᱛᱟᱦᱮᱸᱫ? ᱱᱚᱣᱟ ᱠᱚ ᱩᱭᱦᱟᱹᱨ ᱟᱹᱪᱩᱨ ᱦᱟᱦᱟᱲᱟ ᱜᱤᱧ ᱟᱹᱭᱠᱟᱹᱣᱟ᱾ ᱢᱤᱨᱩ ᱥᱟᱶ ᱤᱧ ᱨᱚᱲ ᱞᱟᱸᱫᱟ ᱞᱮ ᱨᱮᱦᱚᱸ ᱡᱟᱹᱥᱛᱤ ᱫᱚ ᱵᱟᱝ ᱤᱧ ᱞᱟᱦᱟ ᱟᱠᱟᱱᱟ᱾ ᱱᱮᱛᱟᱨ ᱢᱟ ᱨᱚᱲ ᱞᱟᱸᱫᱟ ᱜᱤᱧ ᱛᱷᱚᱲᱟ ᱟᱠᱟᱫᱟ᱾ ᱱᱮᱛᱟᱨ ᱫᱚ ᱢᱤᱨᱩ ᱥᱟᱶ ᱧᱮᱯᱮᱞ ᱜᱤᱧ ᱮᱲᱟᱣᱟ᱾ ᱚᱱᱟᱛᱤᱧ ᱧᱮᱞ ᱫᱟ ᱢᱟᱱᱰᱤ ᱫᱚ ᱠᱩᱥᱤ ᱟᱠᱟᱱᱟᱭ᱾ ᱢᱤᱫ ᱫᱤᱱᱮ ᱢᱮᱛᱟᱫᱤᱧᱟ, "ᱮᱱᱠᱷᱟᱱ ᱰᱟᱭᱱᱤ ᱫᱚᱢ ᱥᱟᱦᱟ ᱠᱮᱫᱮᱭᱟ?" ᱪᱤᱠᱟᱹᱛᱮᱢ ᱵᱩᱡᱽ ᱠᱮᱫᱟ? ᱟᱢ ᱱᱮᱛᱟᱨ ᱫᱚ ᱮᱴᱟᱜ ᱢᱤᱫᱴᱟᱝ ᱵᱚᱸᱜᱟ ᱵᱩᱨᱩ ᱥᱟᱶᱛᱮᱢ ᱟᱹᱪᱩᱨᱚᱜ ᱠᱟᱱᱟ᱾ ᱱᱚᱣᱟ ᱫᱚ ᱵᱟᱝ ᱤᱧ ᱵᱟᱲᱟᱭ ᱛᱮ? ᱦᱮᱸ, ᱢᱟᱭᱱᱟ ᱫᱚ ᱵᱚᱸᱜᱟ ᱠᱩᱲᱤ ᱠᱟᱱ ᱜᱮᱭᱟᱭ᱾ ᱢᱮᱱᱠᱷᱟᱱ ᱢᱟᱱᱰᱤ ᱫᱚ ᱚᱠᱟᱨᱮ? ᱪᱤᱠᱟᱹᱛᱮ ᱧᱮᱞ ᱠᱮᱫᱮᱭᱟ? ᱚᱠᱚᱭ ᱵᱟᱲᱟᱭ, ᱢᱟᱱᱰᱤᱭᱟᱜ ᱢᱮᱫ ᱫᱚ ᱜᱤᱫᱤ ᱢᱮᱫ᱾ ᱢᱩᱞᱩᱡ ᱞᱟᱸᱫᱟ ᱠᱟᱛᱮ ᱢᱮᱛᱟᱫᱤᱭᱟᱹᱧ, "ᱟᱢᱟᱜ ᱢᱮᱫ ᱠᱷᱚᱱ ᱮᱲᱟᱣ ᱫᱚ ᱟᱹᱰᱤ ᱢᱩᱥᱠᱤᱞ᱾ ᱢᱟᱱᱰᱤ, ᱤᱧ ᱛᱚᱧ ᱥᱟᱦᱟᱭᱮᱱᱟ, ᱟᱢ ᱢᱤᱫ ᱫᱷᱟᱣ ᱞᱮᱢ ᱥᱮ᱾ ᱫᱟᱣ ᱮᱢ ᱧᱟᱢ ᱟᱥᱮ ᱵᱟᱝ?" ᱡᱟᱦᱟᱸ ᱜᱮ ᱢᱮᱱᱢᱮ, ᱢᱤᱨᱩ ᱫᱚᱭ ᱱᱟᱯᱟᱭ ᱜᱮᱭᱟ᱾ ᱟᱢᱟᱜ ᱚᱠᱛᱚ ᱦᱚᱸ ᱩᱱᱤ ᱥᱟᱶ ᱠᱷᱟᱸᱰᱟᱜ ᱛᱟᱢᱟ᱾ ᱱᱚᱣᱟ ᱠᱚ ᱠᱟᱛᱷᱟ ᱟᱸᱡᱚᱢ ᱠᱟᱛᱮ ᱢᱟᱱᱰᱤ ᱫᱚ ᱵᱟᱝ ᱮ ᱠᱩᱥᱤ ᱞᱮᱱ ᱞᱮᱠᱟᱧ ᱟᱴᱠᱟᱨ ᱠᱮᱫᱟ᱾ ᱢᱟᱜᱽ ᱵᱚᱸᱜᱟ ᱯᱟᱲᱟᱣᱮᱱᱟ᱾ ᱫᱟᱨᱮ ᱥᱟᱠᱟᱢ ᱠᱚᱦᱚᱸ ᱧᱩᱨᱦᱩᱭᱮᱱᱟ᱾ ᱱᱟᱣᱟ ᱥᱟᱜᱮᱱ ᱥᱟᱠᱟᱢ ᱟᱹᱨᱩᱭᱮᱱᱟ ᱞᱮᱠᱮᱡ ᱞᱮᱠᱮᱡ᱾ ᱯᱷᱟᱹᱜᱩᱱ ᱨᱮᱱᱟᱜ ᱥᱟᱹᱜᱩᱱ ᱫᱟᱨᱟᱭ ᱠᱟᱱᱟ᱾ ᱢᱤᱫ ᱫᱤᱱ ᱚᱯᱷᱤᱥ ᱠᱷᱚᱱᱤᱧ ᱨᱩᱣᱟᱹᱲ ᱠᱟᱱᱟ᱾ ᱚᱯᱷᱤᱥ ᱠᱷᱚᱱ ᱵᱟᱦᱮᱨ ᱠᱟᱛᱮ ᱥᱤᱜᱟᱨᱮᱴ ᱤᱧ ᱧᱩᱭᱮᱫᱟ᱾ ᱟᱪᱠᱟ ᱜᱮ ᱛᱟᱭᱚᱢ ᱠᱷᱚᱱ ᱢᱤᱨᱩ ᱦᱚᱦᱚ ᱟᱹᱫᱤᱧᱟᱭ, "ᱮᱭ ᱢᱩᱨᱢᱩ, ᱟᱸᱡᱚᱢ ᱮᱫᱟᱢ?" ᱤᱧ ᱠᱚᱭᱚᱜ ᱟᱹᱪᱩᱨ ᱠᱮᱫ ᱠᱷᱟᱱ ᱞᱟᱹᱭ ᱠᱮᱫᱟᱭ, "ᱱᱮᱛᱟᱨ ᱫᱚ ᱤᱧᱮᱢ ᱮᱲᱟᱣᱤᱧ ᱠᱟᱱᱟ?" ᱠᱟᱛᱷᱟ ᱫᱚ ᱥᱟᱹᱨᱤ ᱠᱟᱱ ᱜᱮᱭᱟ᱾ ᱮᱱᱨᱮᱦᱚᱸ ᱢᱤᱨᱩ ᱵᱩᱞᱟᱹᱣᱮ ᱞᱟᱹᱜᱤᱫ ᱡᱳᱨ ᱠᱟᱛᱮᱧ ᱞᱟᱹᱭ ᱠᱮᱫᱟ, "ᱵᱟᱝ, ᱪᱮᱫᱟᱜ ᱤᱧ ᱮᱲᱟᱣ ᱢᱮᱭᱟ? ᱮᱲᱟᱣ ᱨᱮᱱᱟᱜ ᱪᱮᱫ ᱢᱮᱱᱟᱜᱼᱟ?" ᱢᱤᱨᱩ ᱞᱚᱸᱰᱮ ᱧᱚᱜ ᱵᱮᱸᱜᱮᱫ ᱠᱟᱛᱮ ᱢᱮᱱ ᱠᱮᱫᱟᱭ, "ᱵᱟᱝ ᱮᱢ ᱮᱲᱟᱣᱤᱧ ᱠᱟᱱᱟ ᱛᱚ? ᱮᱱᱠᱷᱟᱱ ᱵᱟᱧᱪᱟᱣ ᱠᱤᱫᱤᱧᱟᱢ᱾ ᱢᱮᱱᱠᱷᱟᱱ ᱟᱢ ᱵᱤᱨᱩᱫᱽ ᱨᱮ ᱢᱤᱫᱴᱟᱝ ᱱᱟᱞᱤᱥ ᱢᱮᱱᱟᱜᱼᱟ᱾ ᱢᱤᱫ ᱫᱤᱱ ᱢᱤᱫᱴᱟᱝ ᱠᱟᱛᱷᱟᱢ ᱠᱩᱞᱤ ᱞᱤᱫᱤᱧᱟ, ᱮᱱ ᱦᱤᱞᱳᱜ ᱚᱱᱟ ᱠᱟᱛᱷᱟ ᱨᱮᱱᱟᱜ ᱡᱚᱛᱷᱟᱛ ᱛᱮᱞᱟ ᱵᱟᱝ ᱤᱧ ᱮᱢ ᱫᱟᱲᱮ ᱠᱟᱫ ᱢᱮᱭᱟ᱾ ᱟᱢ ᱦᱚᱸ ᱛᱮᱞᱟ ᱦᱟᱛᱟᱣ ᱨᱮᱱᱟᱜ ᱵᱟᱝ ᱮᱢ ᱨᱤᱠᱟᱹ ᱟᱠᱟᱫᱟ᱾ ᱵᱟᱝ, ᱤᱧ ᱵᱟᱰᱟᱭ ᱞᱮᱠᱟ ᱠᱩᱞᱤ ᱠᱮᱫᱮᱭᱟᱹᱧ, "ᱪᱮᱫ ᱠᱟᱛᱷᱟ, ᱞᱟᱹᱭ ᱢᱮᱥᱮ?" ᱮᱦ, ᱪᱮᱸᱜᱷᱟᱜ ᱠᱟᱱᱟᱭ᱾ ᱩᱱᱟᱹᱜ ᱞᱚᱜᱚᱱᱮᱢ ᱦᱤᱲᱤᱧ ᱠᱮᱫᱟ? ᱦᱟᱱᱮ ᱦᱟᱣᱲᱟ ᱥᱴᱮᱥᱚᱱ ᱨᱮᱢ ᱞᱟᱹᱭ ᱞᱮᱫ᱾ ᱩᱭᱦᱟᱹᱨ ᱧᱚᱜ ᱠᱟᱛᱮ ᱞᱟᱹᱭ ᱠᱤᱫᱟᱹᱧ, ᱳ, ᱢᱤᱨᱩ ᱟᱭᱟᱜ ᱢᱤᱨᱩ ᱨᱟᱦᱟ ᱫᱩᱞᱟᱹᱲ ᱟᱲᱟᱝ ᱢᱮᱥᱟ ᱠᱟᱛᱮ ᱢᱮᱱ ᱠᱮᱫᱟᱭ, ᱳ ᱫᱚ ᱪᱮᱫ? ᱛᱮᱞᱟ ᱮᱢᱚᱜ ᱱᱟᱥᱮᱱᱟᱜ ᱯᱚᱞᱚᱢ ᱮᱱᱟ᱾ ᱛᱮᱦᱮᱧ ᱫᱚ ᱟᱢᱟᱜ ᱠᱟᱛᱷᱟ ᱨᱮᱱᱟᱜ ᱛᱮᱞᱟ ᱮᱢᱟᱢ ᱞᱟᱹᱜᱤᱫ ᱜᱤᱧ ᱦᱚᱦᱚᱣᱟᱫ ᱢᱮᱭᱟ᱾ ᱮᱱᱠᱷᱟᱱ ᱞᱟᱹᱭ ᱞᱮᱜᱤᱧ᱾ ᱚᱱᱟ ᱫᱚ ᱟᱢᱟᱜ ᱠᱩᱥᱤ᱾ ᱦᱟᱱᱮ ᱛᱤᱥ ᱠᱷᱚᱱ ᱛᱮᱞᱟ ᱧᱟᱢ ᱞᱟᱹᱜᱤᱫ ᱮᱢ ᱛᱟᱺᱜᱤ ᱠᱟᱫᱟ᱾ ᱟᱫᱚ ᱛᱤᱱ ᱫᱤᱱᱮᱢ ᱛᱟᱺᱜᱤᱭᱟ? ᱛᱮᱦᱮᱧ ᱫᱩᱧ ᱞᱟᱹᱭ ᱞᱮᱜᱮ᱾ ᱟᱪᱠᱟ ᱜᱮ ᱤᱧᱟᱜ ᱤᱱ ᱵᱚᱨᱚ ᱠᱚ ᱡᱳᱨ ᱛᱮ ᱞᱟᱲᱟᱣ ᱮᱱᱟ᱾ ᱠᱚᱲᱟᱢ ᱫᱷᱟᱠ ᱫᱷᱟᱠ ᱮᱱ ᱛᱤᱧᱟ᱾ ᱦᱚᱴᱚᱜ ᱠᱟᱱᱴᱟ ᱨᱚᱦᱚᱲᱮᱱ ᱞᱮᱠᱟᱧ ᱟᱴᱠᱟᱨ ᱠᱮᱫᱟ᱾ ᱢᱤᱨᱩ ᱪᱮᱫ ᱮ ᱢᱮᱱᱟ ᱱᱟᱜ ᱠᱷᱟᱱ ᱚᱠᱚᱭ ᱵᱟᱲᱟᱭ᱾ ᱩᱱ ᱛᱮᱜᱮ ᱢᱤᱨᱩ ᱢᱮᱱ ᱠᱮᱫᱟᱭ, ᱵᱟᱝ, ᱛᱟᱦᱮᱸ ᱦᱚᱪᱚ᱾ ᱛᱮᱦᱮᱧ ᱫᱚ ᱵᱟᱝ ᱤᱧ ᱞᱟᱹᱭᱟ᱾ ᱛᱮᱦᱮᱧ ᱫᱚ ᱢᱚᱱᱮ ᱦᱚᱸ ᱴᱷᱤᱠ ᱵᱟᱹᱱᱩᱜ ᱛᱤᱧᱟ᱾ ᱢᱤᱫ ᱫᱤᱱᱤᱧ ᱞᱟᱹᱭᱟᱢᱟ᱾ ᱛᱮᱦᱮᱧ ᱫᱩᱧ ᱪᱟᱞᱟᱣ ᱞᱮᱱ ᱜᱮ᱾ ᱱᱚᱣᱟ ᱠᱟᱛᱷᱟ ᱞᱟᱹᱭ ᱠᱟᱛᱮ ᱤᱧ ᱩᱭᱦᱟᱹᱨ ᱫᱚᱨᱭᱟ ᱨᱮ ᱩᱱᱩᱢ ᱦᱚᱴᱚ ᱠᱟᱛᱮ ᱢᱤᱨᱩ ᱪᱟᱞᱟᱣ ᱮᱱᱟᱭ᱾ ᱦᱚᱲ ᱛᱟᱞᱟᱨᱮ ᱩᱠᱩ ᱫᱟᱱᱟᱝ ᱮᱱᱟ᱾ ᱤᱧ ᱫᱚ ᱯᱷᱩᱨᱩᱫ ᱠᱷᱩᱱᱴᱤ ᱞᱮᱠᱟ ᱛᱤᱸᱜᱩ ᱜᱤᱧ ᱛᱟᱦᱮᱸᱭᱮᱱᱟ᱾ ᱛᱤᱨᱮᱪᱚ ᱢᱟᱱᱰᱤ ᱦᱮᱡ ᱠᱟᱛᱮ ᱤᱧᱟᱜ ᱛᱟᱭᱚᱢ ᱨᱮᱭ ᱛᱤᱸᱜᱩ ᱟᱠᱟᱱᱟ, ᱵᱟᱝ ᱤᱧ ᱫᱤᱥᱟᱹ ᱟᱠᱟᱫᱟ᱾ ᱤᱧᱟᱜ ᱯᱟᱥ ᱨᱮ ᱦᱮᱡ ᱠᱟᱛᱮ ᱢᱮᱱ ᱠᱮᱫᱟᱭ, "ᱢᱤᱨᱩ ᱫᱚ ᱮᱱᱠᱷᱟᱱ ᱵᱟᱝ ᱮᱢ ᱪᱷᱟᱲᱟᱣ ᱫᱟᱲᱮᱭᱟᱫᱮᱭᱟ?" ᱤᱧ ᱢᱟᱱᱰᱤ ᱢᱮᱛᱟᱫᱮᱭᱟᱹᱧ, "ᱢᱟᱱᱰᱤ, ᱟᱢ ᱢᱤᱫᱴᱟᱝ ᱠᱟᱛᱷᱟᱧ ᱠᱩᱞᱤ ᱢᱮᱭᱟ, ᱡᱚᱛᱷᱟᱛ ᱛᱮᱞᱟ ᱤᱢᱟᱹᱧ ᱢᱮ᱾" ᱢᱟᱱᱰᱤ, ᱪᱚᱞᱚ ᱱᱟᱥᱮᱱᱟᱜ ᱞᱚᱞᱚ ᱫᱟᱜ ᱛᱮ ᱢᱚᱪᱟ ᱞᱟᱝ ᱟᱛᱟᱨ ᱞᱮᱱ ᱜᱮ᱾ ᱚᱸᱰᱮ ᱜᱮ ᱟᱢᱟᱜ ᱠᱟᱛᱷᱟᱧ ᱟᱸᱡᱚᱢᱟ᱾ ᱪᱟ ᱫᱚᱠᱟᱱ ᱨᱮ ᱫᱩᱲᱩᱵ ᱠᱟᱛᱮ ᱢᱟᱱᱰᱤ ᱠᱩᱞᱤ ᱠᱮᱫᱮᱭᱟᱹᱧ, "ᱥᱟᱹᱨᱤ ᱠᱟᱛᱷᱟ ᱞᱟᱹᱭ ᱢᱮᱥᱮ, ᱢᱤᱨᱩ ᱟᱢᱮᱢ ᱠᱩᱥᱤᱭᱟᱭᱟ ᱪᱮᱛᱟ?" ᱢᱟᱱᱰᱤ ᱞᱟᱸᱫᱟ ᱠᱟᱛᱮ ᱢᱮᱱ ᱠᱮᱫᱟ, "ᱠᱩᱥᱤᱭᱟᱹᱧ, ᱡᱟᱦᱟᱱᱟᱜ ᱢᱮᱱ ᱛᱮᱱᱟᱜ ᱢᱮᱱᱟᱜ ᱛᱟᱢᱟ?" ᱢᱤᱨᱩ ᱫᱚ ᱥᱟᱹᱨᱤᱜᱮ ᱵᱟᱹᱲᱤᱡ ᱢᱚᱱᱮ ᱠᱩᱲᱤ ᱠᱟᱱᱟᱭ᱾ ᱡᱟᱹᱱᱤᱡ ᱵᱟᱝ᱾ ᱮᱱᱠᱷᱟᱱ ᱢᱤᱨᱩ ᱧᱩᱛᱩᱢ ᱛᱮ ᱟᱡᱮ ᱵᱟᱡᱮ ᱠᱟᱛᱷᱟ ᱪᱮᱫᱟᱜ ᱮᱢ ᱢᱮᱛᱟᱫᱤᱧ ᱛᱟᱦᱮᱸᱫ? ᱢᱟᱱᱰᱤ ᱢᱮᱱ ᱠᱮᱫᱟᱭ, ᱞᱟᱹᱭ ᱫᱟᱲᱮᱭᱟᱜ ᱟᱢ, ᱚᱱᱟ ᱫᱚ ᱦᱤᱥᱠᱟᱹ ᱛᱮ, ᱨᱟᱹᱜᱤ ᱵᱟᱝ ᱥᱟᱢᱵᱲᱟᱣ ᱛᱮ ᱦᱩᱰᱤᱧ ᱠᱟᱛᱷᱟ ᱜᱤᱧ ᱢᱟᱨᱟᱝ ᱟᱠᱟᱫᱟ᱾ ᱤᱧ ᱦᱚᱸ ᱚᱱᱠᱟ ᱜᱤᱧ ᱟᱸᱜᱚᱪ ᱞᱮᱫᱟ᱾ ᱢᱟᱱᱰᱤᱭᱟᱜ ᱢᱚᱱᱮ ᱨᱟᱣᱟᱞ ᱞᱟᱹᱜᱤᱫ ᱢᱩᱞᱩᱡ ᱞᱟᱸᱫᱟ ᱠᱟᱛᱮ ᱢᱮᱛᱟᱫᱤᱭᱟᱹᱧ, ᱤᱧ ᱢᱟ ᱢᱤᱨᱩ ᱴᱷᱮᱱ ᱠᱷᱚᱱᱤᱧ ᱥᱟᱦᱟ ᱟᱠᱟᱱᱟ᱾ ᱟᱢ ᱠᱟᱛᱷᱟᱢ ᱮᱢ ᱫᱟᱲᱮᱭᱟᱫᱟ? ᱚᱱᱟ ᱫᱚ ᱟᱫᱚ ᱵᱟᱝ ᱦᱩᱭᱩᱜᱼᱟ᱾ ᱢᱟᱱᱰᱤ ᱞᱟᱸᱫᱟ ᱠᱮᱫᱟᱭ᱾ ᱡᱟᱦᱟᱸ ᱡᱚᱠᱷᱮᱡ ᱠᱟᱛᱷᱟᱧ ᱮᱢᱟᱭᱟ ᱢᱮᱱᱛᱮ, ᱩᱱᱜᱮ ᱞᱩᱛᱩᱨ ᱛᱤᱧ ᱟᱸᱡᱚᱢ ᱠᱮᱫ ᱵᱟᱝᱢᱟ ᱩᱱᱤ ᱨᱮᱱ ᱠᱚᱲᱟ ᱜᱟᱛᱮ ᱢᱮᱱᱟᱭᱟ᱾ ᱟᱢ ᱦᱚᱸ ᱱᱤᱦᱟᱹᱛ ᱮᱲᱮ ᱠᱟᱛᱷᱟ ᱫᱚ ᱵᱟᱝ ᱤᱧ ᱞᱟᱹᱭ ᱟᱠᱟᱫ ᱢᱮᱭᱟ᱾ ᱢᱟᱱᱰᱤᱭᱟᱜ ᱱᱚᱣᱟ ᱠᱟᱛᱷᱟ ᱟᱸᱡᱚᱢ ᱠᱟᱛᱮ ᱟᱪᱠᱟᱭᱮᱱᱟᱹᱧ᱾ ᱮᱱᱠᱷᱟᱱ ᱚᱱᱟ ᱠᱷᱟᱹᱛᱤᱨ ᱜᱮ ᱡᱟᱹᱱᱤᱡ ᱢᱤᱨᱩ ᱱᱩᱱᱫᱤᱱ ᱨᱮᱦᱚᱸ ᱤᱧᱟᱹᱜ ᱠᱟᱛᱷᱟ ᱨᱮᱱᱟᱜ ᱛᱮᱞᱟ ᱵᱟᱝ ᱮ ᱮᱢ ᱫᱟᱲᱮ ᱠᱟᱣᱫᱟ᱾ ᱚᱱᱟ ᱠᱷᱟᱹᱛᱤᱨ ᱜᱮ ᱡᱟᱹᱱᱤᱡ ᱤᱧ ᱥᱟᱶ ᱚᱱᱠᱟᱭ ᱵᱮᱣᱦᱟᱨ ᱮᱫᱟ᱾ ᱤᱧᱮ ᱪᱷᱚᱞᱚᱱᱟᱧ ᱠᱟᱱᱟ᱾ ᱢᱟᱱᱰᱤ ᱢᱮᱛᱟᱫᱤᱭᱟᱹᱧ, ᱠᱟᱛᱷᱟ ᱫᱚ ᱥᱟᱹᱨᱤ ᱠᱟᱱ ᱜᱮᱭᱟ ᱡᱟᱹᱱᱤᱡ᱾ ᱦᱮᱸ, ᱥᱟᱹᱨᱤ ᱜᱮ᱾ ᱟᱢ ᱥᱟᱶ ᱦᱚᱸ ᱫᱟᱬᱟᱱᱤᱧ ᱧᱮᱞ ᱠᱮᱫᱮᱭᱟ᱾ ᱧᱮᱞ ᱠᱟᱛᱮ ᱦᱚᱨᱤᱧ ᱨᱟᱹᱯᱩᱫ ᱠᱮᱫᱟ᱾ ᱱᱤᱛᱚᱜ ᱢᱚᱱᱮ ᱦᱩᱭᱩᱜ ᱠᱟᱱᱟ ᱠᱟᱛᱷᱟ ᱵᱟᱝ ᱮᱢ ᱠᱟᱛᱮ ᱡᱚᱛᱷᱟᱛ ᱜᱮ ᱦᱩᱭ ᱟᱠᱟᱱᱟ᱾ ᱵᱟᱝᱠᱷᱟᱱ ᱪᱮᱫ ᱚᱵᱚᱥᱛᱟ ᱦᱩᱭ ᱠᱚᱜ ᱛᱤᱧᱟᱹ ᱴᱷᱤᱠ ᱟᱢ ᱞᱮᱠᱟ᱾ ᱟᱪᱠᱟ ᱜᱮ ᱢᱟᱱᱰᱤᱭᱟᱜ ᱛᱤ ᱥᱟᱵ ᱠᱟᱛᱮ ᱢᱮᱛᱟᱫᱤᱭᱟᱹᱧ, ᱢᱟᱱᱰᱤ, ᱤᱧᱟᱜ ᱢᱤᱫᱴᱟᱝ ᱮᱢ ᱩᱯᱚᱠᱟᱨᱟ᱾ ᱤᱧᱤᱧ ᱵᱟᱯᱞᱟᱜ ᱠᱟᱱᱟ᱾ ᱱᱚᱣᱟ ᱵᱮᱣᱨᱟ ᱫᱟᱭᱟ ᱠᱟᱛᱮ ᱢᱤᱨᱩ ᱵᱟᱰᱟᱭ ᱦᱚᱪᱚᱭᱮᱢ᱾ ᱮᱠᱟᱞᱤᱧ ᱵᱟᱲᱟᱭ ᱦᱚᱪᱚᱭᱮᱭᱟ᱾ ᱵᱟᱧᱪᱟᱣ ᱠᱤᱫᱤᱧᱟᱢ ᱵᱚᱭᱦᱟ᱾ ᱩᱱᱤ ᱦᱚᱸ ᱪᱮᱫᱟᱜ ᱤᱧ ᱪᱮᱛᱟᱱ ᱨᱮ ᱟᱥᱟ ᱠᱟᱛᱮ ᱛᱟᱦᱮᱱᱟᱭ? ᱤᱧ ᱫᱚ ᱪᱤᱠᱟᱹᱛᱮ ᱤᱧᱟᱜ ᱵᱟᱯᱞᱟ ᱠᱟᱛᱷᱟ ᱫᱚᱧ ᱢᱮᱛᱟᱭᱟ? ᱟᱞᱚᱢ ᱵᱷᱟᱵᱤᱛᱚᱜᱼᱟ, ᱜᱟᱯᱟ ᱜᱤᱧ ᱢᱮᱛᱟᱭᱟ᱾ ᱪᱚ, ᱦᱮᱸ, ᱜᱟᱯᱟ ᱜᱮ᱾ ᱢᱟᱱᱰᱤ ᱪᱟᱞᱟᱣᱮᱱᱟᱭ ᱟᱭᱟᱜ ᱵᱟᱥᱟᱛᱮ᱾ ᱤᱧ ᱡᱮᱞᱮᱧ ᱧᱚᱜ ᱤᱧ ᱥᱟᱦᱮᱫ ᱠᱮᱫᱟ᱾ ᱤᱧᱟᱜ ᱵᱟᱯᱞᱟ ᱠᱟᱛᱷᱟ ᱫᱚ ᱮᱲᱮᱭᱟᱜ ᱠᱟᱱᱟ᱾ ᱢᱤᱨᱩ ᱤᱧᱮ ᱠᱩᱥᱤᱭᱟᱹᱧᱟ ᱥᱮ ᱵᱟᱝ, ᱱᱚᱝᱠᱟᱱ ᱯᱨᱚᱢᱟᱱ ᱦᱚᱸ ᱵᱟᱝ ᱤᱧ ᱧᱟᱢ ᱟᱠᱟᱫᱟ᱾ ᱡᱟᱹᱱᱤᱡ ᱵᱟᱝ ᱜᱮ᱾ ᱤᱧᱮ ᱠᱩᱥᱤᱭᱟᱹᱧ ᱠᱷᱟᱱ ᱩᱱᱤᱭᱟᱜ ᱵᱮᱣᱦᱟᱨ ᱜᱮ ᱡᱩᱫᱟᱹ ᱦᱩᱭ ᱠᱚᱜᱼᱟ᱾ ᱤᱧ ᱫᱚ ᱢᱤᱨᱩ ᱴᱷᱮᱱ ᱟᱸᱥ ᱞᱤᱱᱟᱹᱧ ᱢᱤᱫ ᱴᱷᱚᱯ ᱫᱩᱞᱟᱹᱲ ᱨᱟᱥᱟ ᱧᱟᱢ ᱞᱟᱹᱜᱤᱫ, ᱢᱮᱱᱠᱷᱟᱱ ᱫᱟᱜ ᱫᱟᱨᱟᱢ ᱪᱮᱬᱮ ᱞᱮᱠᱟ ᱛᱟᱺᱜᱤ ᱠᱟᱛᱮ ᱨᱮᱦᱚᱸ ᱵᱟᱝ ᱤᱧ ᱧᱟᱢ ᱞᱮᱫᱟ᱾ ᱚᱱᱟᱛᱮ ᱱᱚᱝᱠᱟᱱ ᱮᱲᱮ ᱵᱮᱣᱨᱟ ᱵᱟᱲᱟᱭ ᱦᱚᱪᱚ ᱛᱤᱧ ᱵᱟᱫᱽᱫᱷᱚᱭᱮᱱᱟ᱾ ᱫᱩᱞᱟᱹᱲ ᱫᱩᱧ ᱧᱟᱢ ᱠᱮᱫᱟ ᱢᱟᱭᱱᱚ ᱴᱷᱮᱱ ᱠᱷᱚᱱ, ᱢᱮᱱᱠᱷᱟᱱ ᱢᱤᱫ ᱴᱷᱚᱯ ᱫᱚ ᱵᱟᱝ, ᱧᱟᱢ ᱠᱤᱫᱟᱹᱧ ᱫᱩᱞᱟᱹᱲ ᱫᱟᱨᱦᱟ᱾ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱸᱡᱚᱢᱮᱫ ᱛᱟᱦᱮᱸ ᱯᱮ ᱠᱟᱹᱦᱱᱤ ᱚᱱᱚᱞᱤᱭᱟᱹ ᱢᱟᱹᱱ ᱯᱚᱨᱚᱢᱮᱥᱣᱚᱨ ᱢᱩᱨᱢᱩ ᱜᱚᱢᱠᱮᱭᱟᱜ ᱚᱞ ᱦᱩᱰᱤᱧ ᱠᱟᱹᱦᱱᱤ ᱢᱤᱫ ᱴᱷᱚᱯ ᱫᱩᱞᱟᱹᱲ ᱨᱟᱥᱟ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱠᱟᱹᱦᱱᱤ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤ ᱠᱟᱫᱟ, ᱮᱱᱠᱷᱟᱱ ᱞᱟᱭᱤᱠ, ᱥᱮᱭᱟᱨ ᱥᱟᱶᱛᱮ ᱱᱚᱣᱟ ᱟᱯᱮᱭᱟᱜ ᱫᱩᱞᱟᱹᱲ ᱨᱮᱱᱟᱜ ᱥᱟᱱᱛᱟᱲᱤ ᱟᱲᱟᱝ ᱵᱷᱟᱭ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱵᱚᱱ ᱦᱤᱲᱤᱧ ᱢᱟ᱾ ᱪᱮᱫᱟᱜ ᱥᱮ ᱟᱨᱦᱚᱸ ᱱᱚᱝᱠᱟ ᱜᱮ ᱱᱟᱣᱟ ᱱᱟᱣᱟ ᱠᱟᱹᱦᱱᱤ ᱠᱚ ᱟᱛᱤᱧ ᱥᱮᱴᱮᱨᱚᱜᱼᱟ ᱟᱯᱮ ᱠᱚ ᱢᱤᱫ ᱰᱚᱸᱰᱮᱠ ᱨᱟᱹᱥᱠᱟᱹ ᱦᱚᱪᱚ ᱯᱮ ᱞᱟᱹᱜᱤᱫ᱾ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ᱾ ᱢᱟ ᱮᱱᱠᱷᱟᱱ ᱛᱮᱦᱮᱧ ᱫᱚ ᱱᱩᱱᱟᱹᱜ ᱜᱮ᱾ ᱥᱟᱱᱟᱢ ᱠᱚ ᱜᱚᱰ ᱡᱚᱦᱟᱨ᱾